ᱱᱚᱝᱠᱟ ᱛᱟᱵᱚᱱ ᱧᱮᱞ ᱫᱟᱲᱮᱭᱟᱜ ᱠᱟᱱ ᱯᱮ, ᱱᱚᱜᱼᱚ ᱱᱚᱝᱠᱟ ᱟᱹᱰᱤ ᱴᱩᱭᱩᱞ ᱠᱚ ᱫᱟᱹᱲ ᱠᱮᱜᱼᱟ, ᱟᱹᱰᱤ ᱥᱯᱤᱰ᱾ 200 ᱢᱤᱴᱟᱨ ᱫᱟᱹᱲ ᱦᱮᱯᱨᱟᱣ ᱢᱮᱱᱟᱜ ᱟᱠᱟᱫ᱾ ᱟᱹᱰᱤ ᱴᱩᱭᱩᱞ ᱠᱚ ᱫᱟᱹᱲ ᱠᱮᱜᱼᱟ ᱛᱟᱵᱚᱱ᱾ 19᱾ ᱤᱧᱡᱤᱱᱤᱭᱟᱨ᱾ ᱤᱧᱡᱤᱱᱤᱭᱟᱨ? ᱦᱳᱭ᱾ ᱟᱢ ᱫᱚ? ᱰᱟᱠᱛᱟᱨ᱾ ᱰᱟᱠᱛᱟᱨᱚᱜᱼᱟ? ᱦᱮᱸ᱾ ᱡᱟ ᱦᱳ ᱛᱟᱵᱚᱱ ᱰᱟᱠᱛᱚᱨᱚᱜ ᱟᱭ ᱞᱟᱹᱭ ᱠᱮᱜᱼᱟ᱾ ᱡᱟᱦᱟᱸ ᱮᱴᱟᱜ ᱠᱚᱨᱮ ᱵᱤᱱ ᱟᱬᱜᱚ ᱵᱟᱲᱟ ᱞᱮᱱᱟ? ᱦᱚᱸ, ᱟᱬᱜᱚ ᱵᱟᱲᱟ ᱞᱮᱱ ᱛᱟᱦᱮᱸᱫ᱾ ᱚᱠᱟ ᱠᱚᱨᱮ? ᱱᱚᱰᱮ ᱠᱚ, ᱢᱟᱱᱮ, ᱪᱟᱞᱟᱣ ᱞᱮᱱ ᱛᱟᱦᱮᱸᱫ ᱞᱤᱧ ᱟᱹᱰᱤ ᱡᱟᱭᱜᱟ ᱜᱮ᱾ ᱟᱪᱪᱷᱟ, ᱛᱚ ᱚᱱᱠᱟ ᱚᱲᱟᱜ ᱫᱚ ᱚᱠᱟᱨᱮ? ᱫᱚᱞᱥᱚᱨᱟ᱾ ᱫᱚᱞᱥᱚᱨᱟ? ᱦᱳᱭ᱾ ᱟᱹᱵᱤᱱ ᱫᱚ? ᱟᱹᱞᱤᱧ ᱦᱚᱸ ᱫᱚᱞᱥᱚᱨᱟ ᱜᱮ᱾ ᱫᱚᱞᱥᱚᱨᱟ ᱜᱮ? ᱦᱳᱭ᱾ ᱟᱹᱞᱤᱧ ᱫᱚ ᱩᱱᱟᱹᱜ ᱩᱛᱟᱹᱨ ᱫᱚ ᱵᱟᱹᱞᱤᱧ ᱵᱟᱲᱟᱭᱟ᱾ ᱟᱪᱪᱷᱟ, ᱢᱟᱱᱮ ᱤᱱᱠᱟᱹ ᱫᱷᱟᱨᱟ? ᱦᱳᱭ᱾ ᱟᱹᱵᱤᱱ ᱫᱚ? ᱟᱹᱞᱤᱧ ᱦᱚᱸ᱾ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱮᱫ ᱵᱚᱱ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚ, ᱡᱟᱦᱟᱸ ᱪᱮ ᱟᱵᱚ ᱱᱚᱣᱟ ᱵᱷᱚᱸᱡᱽ ᱫᱤᱥᱚᱢ ᱨᱮᱱᱟᱜ ᱵᱚᱦᱚᱲᱫᱟ ᱵᱞᱚᱠ ᱨᱮ ᱢᱮᱱᱟᱜ ᱟᱠᱟᱫ, ᱟᱸᱡᱚᱢ ᱟᱠᱟᱫ ᱜᱮᱭᱟ ᱵᱚᱱ, ᱟᱹᱰᱤ ᱧᱩᱛᱩᱢᱟᱱ ᱟᱹᱛᱩ ᱨᱩᱫᱽᱜᱷᱩᱴᱩ᱾ ᱛᱚ ᱱᱚᱰᱮ ᱜᱮ ᱱᱟᱜ ᱛᱟᱵᱚᱱ ᱡᱟᱦᱟᱸ ᱪᱮ ᱥᱯᱳᱨᱴᱥ ᱢᱮᱱᱟᱜ ᱟᱠᱟᱫᱼᱟ, ᱱᱚᱣᱟ ᱡᱷᱟᱹᱨᱤ ᱴᱟᱺᱰᱤ ᱯᱷᱤᱞᱰ ᱨᱮᱜᱮ ᱱᱟᱜ ᱛᱟᱵᱚᱱ᱾ ᱛᱚ ᱛᱮᱦᱮᱧ ᱫᱚ ᱱᱟᱜ ᱛᱟᱵᱚᱱ ᱡᱟᱦᱟᱸ ᱪᱮ ᱮᱛᱚᱦᱚᱵ ᱫᱤᱱ ᱠᱟᱱᱟ ᱟᱨ ᱵᱟᱝ ᱱᱟᱜ ᱛᱟᱵᱚᱱ ᱜᱷᱟᱢᱟᱜᱩᱲ ᱫᱤᱱ ᱠᱟᱱᱟ᱾ ᱛᱮᱦᱮᱧ ᱜᱮ ᱱᱟᱜ ᱡᱟᱦᱟᱸ ᱪᱮ ᱧᱤᱫᱟᱹ ᱦᱚᱸ ᱡᱟᱛᱨᱟ ᱚᱯᱮᱨᱟ ᱠᱚ ᱱᱟᱜ ᱢᱮᱱᱟᱜ ᱟᱠᱟᱫᱼᱟ᱾ ᱛᱚ ᱴᱷᱤᱠ ᱜᱮᱭᱟ, ᱟᱹᱰᱤ ᱱᱟᱯᱟᱭ ᱱᱟᱯᱟᱭᱟᱜ ᱠᱷᱮᱞ ᱠᱚᱜᱮ ᱢᱮᱱᱟᱜ ᱟᱠᱟᱫᱼᱟ, ᱤᱵᱷᱮᱱᱴ ᱠᱚᱜᱮ ᱱᱟᱜ ᱢᱮᱱᱟᱜ ᱟᱠᱟᱫᱼᱟ᱾ ᱚᱱᱟ ᱥᱟᱶᱛᱮ ᱟᱵᱚᱣᱟᱜ ᱡᱟᱦᱟᱸ ᱠᱟᱞᱪᱟᱨᱟᱞ ᱮᱱᱮᱡ ᱥᱮᱨᱮᱧ ᱢᱮᱱᱟᱜ ᱟᱠᱟᱫᱼᱟ, ᱚᱱᱟ ᱠᱚᱦᱚᱸ ᱱᱟᱜ ᱛᱟᱵᱚᱱ ᱢᱮᱱᱟᱜ ᱟᱠᱟᱫᱼᱟ᱾ ᱛᱚ ᱴᱷᱤᱠ ᱜᱮᱭᱟ, ᱧᱮᱞ ᱦᱚᱪᱚᱭᱮᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ ᱨᱮᱫᱚ ᱡᱮ ᱪᱮᱫ ᱪᱮᱫ ᱤᱵᱷᱮᱱᱴ ᱠᱚ ᱱᱟᱜ ᱦᱩᱭ ᱥᱟᱹᱛᱚᱜ ᱠᱟᱱᱟ, ᱚᱱᱟ ᱥᱟᱶᱛᱮ ᱛᱤᱱᱟᱹᱜ ᱜᱟᱱ ᱫᱤᱥᱚᱢ ᱯᱟᱲᱟ ᱠᱷᱚᱱᱟᱜ ᱠᱚ ᱦᱤᱡᱩᱜ ᱠᱟᱱᱟ ᱟᱨ ᱚᱠᱟ ᱞᱮᱠᱟ ᱨᱟᱹᱥᱠᱟᱹ ᱨᱟᱹᱥᱠᱟᱹ ᱱᱟᱜ ᱵᱩᱡᱷᱟᱹᱜ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱥᱯᱳᱨᱴ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱱᱚᱜᱼᱚ ᱱᱚᱝᱠᱟ ᱛᱟᱵᱚᱱ ᱱᱤᱛᱚᱜ ᱫᱚ ᱱᱚᱰᱮ ᱯᱩᱨᱟᱹᱯᱩᱨᱤ ᱱᱟᱜ ᱵᱚ ᱵᱚᱞᱚ ᱩᱛᱟᱹᱨ ᱟᱠᱟᱱᱟ ᱱᱚᱣᱟ ᱥᱯᱳᱨᱴᱥ ᱜᱚᱰᱟ ᱛᱮ᱾ ᱛᱚ ᱯᱩᱭᱞᱩ ᱨᱮᱫᱚ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ ᱱᱚᱰᱮ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱠᱚ ᱮᱢ ᱜᱚᱫ ᱟᱠᱟᱫ ᱵᱚᱱᱟ᱾ ᱟᱨ ᱤᱵᱷᱮᱱᱴ ᱠᱚ ᱚᱱᱠᱟ ᱫᱚ ᱱᱟᱜ ᱪᱟᱹᱞᱩ ᱜᱚᱫ ᱟᱠᱟᱱ ᱜᱮ, ᱟᱹᱰᱤ ᱱᱟᱯᱟᱭ ᱱᱟᱯᱟᱭᱟᱜ ᱜᱮ ᱢᱮᱱᱟᱜ ᱟᱠᱟᱫᱼᱟ᱾ ᱟᱨ ᱢᱤᱫ ᱥᱟᱦᱟ ᱨᱮᱫᱚ ᱛᱟᱵᱚᱱ ᱡᱟᱦᱟᱸ ᱪᱮ ᱱᱚᱣᱟ ᱠᱷᱮᱞ ᱠᱚ ᱱᱟᱜ ᱪᱟᱹᱞᱩ ᱟᱠᱟᱱᱟ, ᱟᱨ ᱢᱤᱫ ᱥᱟᱦᱟ ᱨᱮᱫᱚ ᱛᱟᱵᱚᱱ ᱚᱱᱛᱮ ᱨᱮ ᱯᱷᱩᱴᱵᱚᱞ ᱮᱱᱮᱡ ᱠᱚ ᱱᱟᱜ ᱪᱟᱹᱞᱩ ᱟᱠᱟᱱᱟ ᱦᱟᱱᱛᱮ ᱨᱮ᱾ ᱚᱱᱟ ᱱᱟᱜ ᱦᱟᱱᱛᱮ ᱧᱮᱞ ᱧᱚᱜ ᱯᱮ ᱛᱟᱵᱚᱱ, ᱚᱱᱛᱮ ᱨᱮᱦᱚᱸ ᱟᱹᱰᱤ ᱛᱟᱲᱟᱛᱟᱲᱤ ᱜᱮ ᱱᱟᱜ ᱪᱟᱹᱞᱩ ᱜᱚᱫ ᱟᱠᱟᱱ ᱜᱮᱭᱟ ᱛᱟᱵᱚᱱ᱾ ᱟᱨ ᱥᱟᱡᱟᱣ ᱠᱚᱵᱚᱱ ᱧᱮᱞ ᱠᱷᱟᱱ ᱫᱚ ᱱᱚᱣᱟ ᱨᱮᱱᱟᱜ ᱟᱹᱰᱤ ᱱᱟᱯᱟᱭ ᱜᱮ ᱱᱟᱜ ᱠᱚ ᱥᱟᱡᱟᱣ ᱟᱠᱟᱫ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱡᱟᱦᱟᱸ ᱪᱮ ᱱᱚᱰᱮ ᱱᱚᱣᱟ ᱠᱚᱱᱟ ᱠᱚ ᱱᱟᱜ ᱟᱹᱰᱤ ᱱᱟᱯᱟᱭ ᱜᱮ ᱱᱟᱜ ᱠᱚ ᱞᱟᱜᱟᱣ ᱟᱠᱟᱫ, ᱞᱟᱭᱤᱴ ᱠᱚ ᱱᱟᱜ᱾ ᱚᱱᱟ ᱥᱟᱶᱛᱮ ᱱᱚᱰᱮ ᱡᱟᱦᱟᱸ ᱢᱮᱱᱟᱜ ᱟᱠᱟᱫ ᱯᱨᱟᱭᱤᱡᱽ ᱠᱚ ᱱᱟᱜ ᱢᱮᱱᱟᱜ ᱟᱠᱟᱫ ᱛᱟᱵᱚᱱ, ᱱᱚᱰᱮ ᱚᱱᱟ ᱯᱮ ᱧᱮᱞ ᱫᱟᱲᱮᱭᱟᱜ ᱠᱟᱱ ᱜᱮᱭᱟ ᱛᱤᱱᱟᱹᱜ ᱜᱟᱱ ᱯᱨᱟᱭᱤᱡᱽ ᱠᱚ ᱪᱚᱝ ᱢᱮᱱᱟᱜ ᱟᱠᱟᱫ᱾ ᱚᱱᱟ ᱥᱟᱶᱛᱮ ᱱᱚᱰᱮ ᱡᱟᱦᱟᱸ ᱪᱮ ᱥᱟᱹᱞᱠᱷᱩ ᱛᱤᱠᱤᱱᱟᱜ ᱪᱤᱛᱟᱹᱨ ᱠᱚ ᱱᱟᱜ ᱢᱮᱱᱟᱜ ᱟᱠᱟᱫ, ᱟᱹᱠᱤᱱ ᱩᱭᱦᱟᱹᱨ ᱵᱚᱸᱜᱟ ᱵᱩᱨᱩ ᱥᱟᱶᱛᱮ ᱱᱚᱣᱟ ᱥᱯᱳᱨᱴᱥ ᱱᱟᱜ ᱠᱚ ᱦᱩᱭ ᱥᱟᱹᱛ ᱦᱚᱪᱚᱭᱮᱫ ᱛᱟᱵᱚᱱ ᱱᱚᱰᱮ ᱠᱚᱢᱤᱴᱤ ᱠᱚᱲᱟ ᱠᱚ᱾ ᱛᱚ ᱴᱷᱤᱠ ᱜᱮᱭᱟ, ᱧᱮᱞᱮᱫᱼᱟ ᱱᱟᱜ ᱵᱚ ᱢᱟᱲᱟᱝ ᱥᱮᱫ ᱛᱤᱱᱟᱹᱜ ᱜᱟᱱ ᱦᱩᱭ ᱥᱟᱹᱛᱚᱜ ᱠᱟᱱᱟ ᱠᱷᱮᱞ ᱠᱚ, ᱤᱵᱷᱮᱱᱴ ᱠᱚ᱾ ᱛᱚ ᱴᱷᱤᱠ ᱜᱮᱭᱟ, ᱱᱚᱝᱠᱟ ᱜᱮ ᱢᱟᱲᱟᱝ ᱥᱮᱫ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ᱾ ᱟᱨ ᱱᱚᱜᱼᱚ ᱱᱚᱰᱮ ᱡᱟᱦᱟᱸ ᱪᱮ ᱥᱟᱞᱠᱷᱩ ᱢᱟᱹᱡᱷᱤ ᱛᱤᱠᱤᱱᱟᱜ ᱪᱤᱛᱟᱹᱨ ᱱᱚᱰᱮ ᱱᱟᱜ ᱵᱚᱸᱜᱟ ᱵᱩᱨᱩ ᱥᱟᱶᱛᱮ ᱱᱚᱣᱟ ᱯᱨᱳᱜᱨᱟᱢ ᱠᱚᱫᱚ ᱱᱟᱜ ᱠᱚ ᱦᱩᱭ ᱥᱟᱹᱛ ᱦᱚᱪᱚᱭᱮᱫᱼᱟ ᱛᱟᱵᱚᱱ᱾ ᱛᱟᱵᱚᱱ ᱱᱩᱠᱩ ᱡᱩᱣᱟᱹᱱ ᱠᱚᱲᱟ ᱠᱚᱣᱟᱜ ᱱᱤᱛᱚᱜ 2500 ᱢᱤᱴᱟᱨ ᱦᱟᱱᱮ ᱫᱟᱹᱲ ᱦᱮᱯᱨᱟᱣ ᱱᱟᱜ ᱛᱟᱵᱚᱱ ᱪᱟᱹᱞᱩ ᱩᱛᱟᱹᱨ ᱜᱚᱫ ᱮᱱᱟ, ᱧᱮᱞ ᱫᱟᱲᱮᱭᱟᱜ ᱠᱟᱱ ᱜᱮᱭᱟ ᱯᱮ, ᱢᱟᱱᱮ 2500 ᱨᱮᱱᱟᱜ ᱠᱚ ᱨᱟᱣᱩᱱᱰᱚᱜᱼᱟ᱾ ᱟᱹᱰᱤ ᱱᱟᱯᱟᱭ ᱜᱮ ᱱᱚᱜᱼᱚ ᱱᱚᱝᱠᱟ ᱫᱷᱟᱣ ᱪᱟᱹᱞᱩ ᱟᱠᱟᱱᱟ ᱛᱟᱵᱚᱱ, ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ᱾ 2500 ᱠᱚ ᱫᱟᱹᱲ ᱟᱹᱪᱩᱨᱚᱜᱼᱟ ᱛᱟᱵᱚᱱ, 25 ᱨᱟᱣᱩᱱᱰ ᱦᱩᱭᱩᱜᱼᱟ᱾ ᱛᱤᱱᱟᱹᱜ ᱨᱟᱣᱩᱱᱰ ᱠᱚᱢᱯᱞᱤᱴ ᱟᱠᱟᱱᱟ? ᱫᱩᱭ ᱨᱟᱣᱩᱱᱰ ᱠᱚᱢᱯᱞᱤᱴ, ᱦᱮᱸ, ᱫᱩᱭ ᱨᱟᱣᱩᱱᱰ ᱠᱚᱢᱯᱞᱤᱴ ᱟᱠᱟᱱᱟ᱾ ᱱᱤᱛᱚᱜ ᱯᱮ ᱨᱟᱣᱩᱱᱰ ᱠᱚᱢᱯᱞᱤᱴ, ᱛᱤᱱ ᱨᱟᱣᱩᱱᱰ ᱠᱚᱢᱯᱞᱤᱴ, ᱱᱤᱛᱚᱜ ᱪᱟᱨ ᱨᱟᱣᱩᱱᱰ ᱠᱚᱢᱯᱞᱤᱴ᱾ ᱱᱤᱛᱚᱜ ᱛᱟᱵᱚᱱ ᱞᱟᱥᱴ ᱨᱟᱣᱩᱱᱰ ᱠᱟᱱᱟ, ᱧᱮᱞ ᱫᱟᱲᱮᱭᱟᱜ ᱠᱟᱱ ᱜᱮᱭᱟ ᱱᱟᱦᱟᱜ ᱯᱮ, ᱱᱤᱛᱚᱜ ᱟᱹᱰᱤ ᱠᱩᱨᱩᱢᱩᱴᱩ ᱠᱚ ᱫᱟᱹᱲ ᱠᱮᱜᱼᱟ, ᱚᱱᱟ ᱠᱷᱟᱹᱛᱤᱨ ᱠᱚ ᱱᱤᱛᱚᱜ ᱞᱟᱥᱴ ᱨᱟᱣᱩᱱᱰ ᱠᱟᱱᱟ ᱥᱮ᱾ ᱞᱟᱥᱴ ᱨᱟᱣᱩᱱᱰ ᱠᱟᱱᱟ, ᱧᱮᱞ ᱧᱚᱜ ᱯᱮ᱾ ᱱᱩᱭ ᱱᱟᱜ ᱛᱟᱵᱚᱱᱮ ᱯᱷᱟᱥᱴ ᱮᱱᱟ, ᱟᱨ ᱱᱤᱛᱚᱜ ᱱᱟᱦᱟᱜ ᱛᱟᱵᱚᱱ ᱱᱟᱹᱠᱤᱱᱟᱜ ᱥᱮᱠᱮᱱᱰ ᱮᱱᱟ ᱠᱤᱱ ᱱᱩᱠᱤᱱ᱾ ᱱᱩᱠᱤᱱ ᱫᱚ ᱱᱟᱜ ᱥᱮᱠᱮᱱᱰ ᱮᱱᱟ ᱠᱤᱱ ᱟᱨ ᱱᱟᱹᱠᱤᱱ ᱫᱚ ᱱᱟᱜ ᱯᱷᱟᱥᱴ᱾ ᱱᱩᱠᱤᱱ ᱫᱚ ᱱᱟᱜ ᱟᱪᱪᱷᱟ ᱜᱚᱢᱠᱮ, ᱟᱹᱵᱤᱱ ᱫᱚ ᱚᱲᱟᱜ ᱫᱚ ᱚᱠᱟᱨᱮ? ᱠᱩᱪᱟᱹᱭᱯᱟᱲ᱾ ᱚᱠᱟ ᱵᱞᱚᱠ ᱯᱟᱲᱟᱜ ᱠᱟᱱᱟ? ᱡᱟᱢᱫᱟ ᱵᱞᱚᱠ᱾ ᱡᱟ ᱦᱳ, ᱢᱟᱱᱮ ᱠᱚᱝᱜᱨᱟᱪᱩᱞᱮᱥᱚᱱ ᱡᱮ ᱯᱷᱟᱥᱴ ᱯᱨᱟᱭᱤᱡᱽ ᱨᱮ ᱱᱟᱦᱟᱜ ᱵᱤᱱ ᱦᱚᱠᱫᱟᱨ ᱮᱱᱟ᱾ ᱟᱹᱰᱤ ᱟᱭᱢᱟ ᱥᱟᱨᱦᱟᱣ᱾ ᱱᱚᱝᱠᱟ ᱜᱮ ᱠᱚᱱᱴᱤᱱᱤᱭᱩ ᱛᱚᱸᱜᱮ ᱛᱟᱦᱮᱱ ᱢᱟ ᱱᱚᱣᱟ ᱠᱩᱨᱩᱢᱩᱴᱩ ᱫᱚ, ᱦᱮᱸ ᱥᱮ? ᱱᱤᱭᱟᱹ ᱜᱮ ᱟᱹᱞᱤᱧ ᱦᱚᱸ ᱱᱟᱜ ᱱᱚᱰᱮ ᱫᱚ ᱯᱷᱟᱥᱴ ᱴᱟᱭᱤᱢ ᱞᱤᱧ ᱦᱤᱡᱩᱜ ᱠᱟᱱᱟ᱾ ᱟᱪᱪᱷᱟ᱾ ᱢᱟᱲᱟᱝ ᱢᱤᱫ ᱫᱷᱟᱣ ᱞᱤᱧ ᱦᱮᱡ ᱞᱮᱱᱟ, ᱩᱱ ᱡᱚᱠᱷᱚᱱ ᱠᱮᱱᱥᱮᱞ ᱞᱟᱜ ᱛᱟᱦᱮᱸᱫ᱾ ᱦᱳᱭ, ᱦᱳᱭ, ᱦᱳᱭ᱾ ᱦᱳᱭ, ᱦᱳᱭ, ᱴᱷᱤᱠ, ᱴᱷᱤᱠ᱾ ᱟᱹᱰᱤ ᱟᱭᱢᱟ ᱥᱟᱨᱦᱟᱣ᱾ ᱟᱪᱪᱷᱟ ᱜᱚᱢᱠᱮ, ᱟᱹᱵᱤᱱ ᱫᱚ ᱚᱲᱟᱜ ᱫᱚ ᱚᱠᱟᱨᱮ? ᱫᱤᱱᱮᱥ ᱦᱟᱸᱥᱫᱟ᱾ ᱟᱹᱵᱤᱱ ᱫᱚ ᱥᱮᱠᱮᱱᱰ ᱮᱱᱟ ᱵᱤᱱ ᱥᱮ? ᱦᱮᱸ ᱥᱮ? ᱫᱤᱱᱮᱥ ᱦᱟᱸᱥᱫᱟ ᱢᱟᱱᱮ ᱛᱤᱨᱤᱝ ᱵᱞᱚᱠ᱾ ᱟᱪᱪᱷᱟ, ᱡᱟᱦᱳ, ᱟᱵᱚ ᱱᱩᱭ ᱫᱚ ᱱᱟᱦᱟᱜ ᱛᱤᱨᱤᱝ ᱵᱞᱚᱠ ᱠᱚᱲᱟ ᱠᱟᱱᱟᱭ ᱛᱟᱵᱚᱱ᱾ ᱢᱟᱱᱮ ᱠᱚᱝᱜᱨᱟᱪᱩᱞᱮᱥᱚᱱ ᱦᱟᱸᱜ ᱱᱩᱭ ᱦᱚᱸ ᱛᱟᱵᱚᱱ, ᱡᱟᱦᱳ ᱥᱮᱠᱮᱱᱰ ᱥᱤᱨᱯᱟᱹ ᱨᱮᱱᱟᱜ ᱮ ᱦᱚᱠᱫᱟᱨ ᱮᱱᱟ ᱛᱟᱵᱚᱱ᱾ ᱛᱚ ᱠᱩᱨᱩᱢᱩᱴᱩ ᱱᱟᱥᱮᱱᱟᱜ ᱤᱭᱟᱹ ᱧᱚᱜ ᱮᱱᱟ ᱛᱟᱵᱤᱱ, ᱚᱱᱟ ᱠᱷᱟᱹᱛᱤᱨ ᱱᱟᱜ᱾ ᱛᱚ ᱴᱷᱤᱠ ᱟᱪᱷᱮ, ᱪᱮᱫ ᱦᱚᱸ ᱵᱟᱝ ᱠᱟᱱᱟ, ᱪᱮᱥᱴᱟ ᱱᱚᱝᱠᱟ ᱜᱮ ᱪᱟᱹᱞᱩ ᱠᱟᱜ ᱢᱟ ᱡᱮ ᱯᱷᱟᱥᱴ ᱯᱨᱟᱭᱤᱡᱽ ᱦᱚᱠᱫᱟᱨ ᱵᱟᱠᱷᱨᱟ᱾ ᱴᱷᱤᱠ ᱜᱮᱭᱟ, ᱟᱹᱰᱤ ᱟᱹᱰᱤ ᱟᱭᱢᱟ ᱥᱟᱨᱦᱟᱣ᱾ ᱫᱮᱞᱟ᱾ ᱛᱚ ᱱᱚᱜᱼᱚ ᱱᱚᱝᱠᱟ ᱛᱟᱵᱚᱱ ᱠᱷᱮᱞ ᱠᱚᱫᱚ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ᱾ ᱚᱱᱠᱟ ᱜᱮ ᱟᱨᱦᱚᱸ ᱱᱟᱜ ᱢᱟᱲᱟᱝ ᱥᱮᱫ ᱡᱟᱦᱟᱸ ᱥᱮᱫ ᱟᱹᱰᱤ ᱱᱟᱯᱟᱭ ᱱᱟᱯᱟᱭ ᱠᱷᱮᱞ ᱠᱚᱜᱮ ᱱᱟᱜ ᱢᱮᱱᱟᱜ ᱟᱠᱟᱫᱼᱟ᱾ ᱛᱚ ᱴᱷᱤᱠ ᱜᱮᱭᱟ, ᱱᱚᱛᱮ ᱱᱟᱜ ᱱᱩᱠᱩ ᱢᱮᱱᱟᱜ ᱠᱚᱣᱟ ᱠᱟᱹᱴᱤᱡ ᱠᱟᱹᱴᱤᱡ ᱱᱩᱠᱩ ᱵᱤᱴᱤ ᱛᱟᱠᱚ, ᱱᱩᱠᱩ ᱥᱟᱶ ᱜᱮ ᱱᱟᱜ ᱟᱵᱚ ᱜᱟᱯᱟᱞ ᱢᱟᱨᱟᱣ ᱧᱚᱜᱚᱜᱼᱟ ᱪᱮ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱵᱟᱞᱮᱥᱟᱹᱭ᱾ ᱡᱚᱛᱚ ᱦᱚᱲ ᱜᱮ? ᱦᱳᱭ, ᱯᱟᱠᱷᱟ ᱴᱚᱞᱟ ᱟᱞᱮ ᱫᱚ᱾ ᱦᱮᱸ? ᱯᱟᱠᱷᱟ ᱴᱚᱞᱟ᱾ ᱵᱟᱞᱮᱥᱟᱹᱭ? ᱦᱳᱭ᱾ ᱚ ᱦᱚᱸ᱾ ᱚᱸᱰᱮ ᱫᱚ ᱥᱯᱳᱨᱴ ᱧᱮᱞ ᱜᱮᱯᱮ ᱦᱮᱡ ᱟᱠᱟᱱᱟ ᱪᱮ ᱚᱠᱟ ᱯᱮᱲᱟ ᱚᱲᱟᱜ ᱯᱮ ᱦᱮᱡ ᱟᱠᱟᱱᱟ? ᱥᱯᱳᱨᱴ ᱧᱮᱞ᱾ ᱥᱯᱳᱨᱴ ᱧᱮᱞ ᱜᱮ? ᱦᱳᱭ᱾ ᱚ, ᱪᱮᱫ ᱠᱚᱨᱮ ᱯᱮ ᱟᱬᱜᱚ ᱵᱟᱲᱟ ᱞᱮᱱᱟ? ᱵᱟᱝ᱾ ᱪᱮᱫ ᱠᱚᱨᱮ? ᱫᱟᱹᱲ ᱦᱮᱯᱨᱟᱣ ᱠᱚᱨᱮ᱾ ᱫᱟᱹᱲ ᱦᱮᱯᱨᱟᱣ? ᱦᱳᱭ᱾ ᱯᱨᱟᱭᱤᱡᱽ ᱠᱚᱯᱮ ᱧᱟᱢ ᱠᱮᱜᱼᱟ? ᱵᱟᱝ᱾ ᱵᱟᱝ ᱜᱮ? ᱚ ᱦᱚᱸ᱾ ᱪᱮᱫ ᱛᱟᱯᱮ ᱧᱩᱛᱩᱢ? ᱪᱩᱰᱟ ᱥᱚᱨᱮᱱ᱾ ᱟᱢᱟᱜ ᱫᱚ? ᱥᱟᱞᱜᱮ ᱵᱮᱥᱨᱟ᱾ ᱟᱢᱟᱜ ᱵᱤᱴᱤ? ᱫᱩᱞᱟᱨᱤ ᱥᱚᱨᱮᱱ᱾ ᱚ, ᱚᱞᱚᱜ ᱠᱟᱱᱟ ᱯᱮ? ᱦᱚᱸ, ᱚᱞᱚᱜ ᱠᱟᱱᱟᱞᱮ᱾ ᱛᱤᱱᱟᱹᱜ ᱨᱮ? 5 ᱠᱞᱟᱥ ᱨᱮ᱾ 5 ᱠᱞᱟᱥ? ᱦᱳᱭ᱾ ᱟᱢ ᱫᱚ ᱵᱤᱴᱤ? 3 ᱨᱮ᱾ ᱟᱢ? 4᱾ ᱚ, ᱦᱳᱭ, ᱚᱞ ᱯᱟᱲᱦᱟᱣ ᱫᱚ ᱟᱞᱚᱯᱮ ᱵᱟᱹᱜᱤᱭᱟ, ᱦᱳᱭ ᱥᱮ? ᱦᱳᱭ᱾ ᱦᱳᱭ, ᱱᱤᱦᱟᱹᱛᱤ ᱚᱞ ᱯᱟᱲᱦᱟᱣ ᱫᱚ ᱟᱹᱰᱤ ᱫᱚᱨᱠᱟᱨ ᱠᱟᱱ ᱜᱮᱭᱟ, ᱦᱳᱭ ᱥᱮ? ᱛᱚ ᱪᱤᱞᱤ ᱯᱮ ᱵᱮᱱᱟᱜᱼᱟ ᱚᱞ ᱯᱟᱲᱦᱟᱣ ᱠᱟᱛᱮ? ᱥᱮᱬᱟ ᱦᱚᱲ᱾ ᱦᱳᱭ ᱛᱚ, ᱥᱮᱬᱟ ᱦᱚᱲ ᱫᱚ ᱥᱮᱬᱟ ᱦᱚᱲ ᱜᱮ᱾ ᱪᱤᱞᱤ ᱯᱮ ᱵᱮᱱᱟᱜᱼᱟ? ᱰᱟᱠᱛᱚᱨ, ᱢᱟᱥᱴᱚᱨ, ᱫᱤᱫᱤ ᱟᱯᱮ, ᱪᱤᱞᱤ ᱟᱯᱮ, ᱤᱧᱡᱤᱱᱤᱭᱟᱨᱚᱜ ᱟᱯᱮ, ᱪᱤᱞᱤ ᱟᱯᱮ? ᱤᱧᱡᱤᱱᱤᱭᱟᱨ᱾ ᱤᱧᱡᱤᱱᱤᱭᱟᱨ? ᱦᱳᱭ᱾ ᱟᱢ ᱫᱚ? ᱰᱟᱠᱛᱟᱨ᱾ ᱰᱟᱠᱛᱟᱨᱚᱜᱼᱟ? ᱚ, ᱡᱟ ᱦᱳ ᱛᱟᱵᱚᱱ ᱰᱟᱠᱛᱚᱨᱚᱜ ᱟᱭ ᱞᱟᱹᱭ ᱠᱮᱜᱼᱟ, ᱡᱟᱦᱟᱸ ᱥᱮ ᱢᱟᱱᱮ ᱟᱵᱚ ᱱᱟᱦᱟᱜ ᱮ ᱥᱮᱵᱟ ᱵᱚᱱᱟ᱾ ᱟᱢ ᱫᱚ ᱵᱤᱴᱤ? ᱤᱧ ᱴᱤᱪᱟᱨ᱾ ᱴᱤᱪᱟᱨᱚᱜ ᱟᱢ? ᱦᱮᱸ᱾ ᱡᱟ ᱦᱳ, ᱟᱹᱰᱤ ᱱᱟᱯᱟᱭ ᱜᱮ ᱱᱩᱠᱤᱱᱟᱜ ᱠᱤᱱ ᱰᱤᱥᱤᱥᱚᱱ ᱟᱠᱟᱫᱟ, ᱡᱟᱦᱟᱸ ᱥᱮ ᱴᱤᱪᱟᱨᱚᱜᱼᱟ ᱠᱤᱱ ᱛᱟᱵᱚᱱ, ᱢᱟᱱᱮ ᱯᱟᱲᱦᱟᱣ ᱠᱚᱣᱟ ᱠᱤᱱ ᱫᱤᱥᱚᱢ ᱦᱚᱲ ᱜᱤᱫᱽᱨᱟᱹ ᱠᱚ᱾ ᱟᱨ ᱚᱠᱚᱭ ᱠᱚᱯᱮ ᱦᱮᱡ ᱟᱠᱟᱱᱟ? ᱟᱭᱳ ᱠᱚ? ᱦᱳᱭ᱾ ᱵᱟᱵᱟ ᱠᱚ? ᱦᱳᱭ᱾ ᱦᱮᱸ? ᱦᱳᱭ᱾ ᱚ, ᱟᱢ ᱫᱚ? ᱤᱧ ᱫᱚ ᱤᱧ ᱵᱚᱲᱚ ᱵᱟᱵᱟ ᱥᱟᱞᱟᱜ ᱦᱮᱡ ᱞᱮᱱᱟ, ᱟᱫᱚ ᱤᱧ ᱵᱚᱲᱚ ᱵᱟᱵᱟ ᱫᱚ ᱵᱮᱸᱜᱟᱲ ᱠᱚ ᱠᱟᱹᱡ ᱟᱹᱠᱷᱨᱤᱧᱮᱜᱼᱟᱭ᱾ ᱚ᱾ ᱦᱳᱭ᱾ ᱦᱳᱭ, ᱦᱳᱭ, ᱟᱹᱰᱤ ᱱᱟᱯᱟᱭ ᱜᱮ ᱱᱚᱜᱼᱚᱭ ᱱᱚᱝᱠᱟ ᱛᱟᱵᱚᱱ ᱡᱟᱦᱳᱠ ᱞᱟᱹᱭ ᱧᱚᱜ ᱠᱮᱜᱼᱟ ᱠᱚ ᱱᱩᱠᱩ ᱵᱤᱴᱤ ᱛᱟᱠᱚ ᱱᱚᱜᱼᱚᱭ ᱱᱚᱝᱠᱟ᱾ ᱟᱹᱰᱤ ᱱᱟᱯᱟᱭ ᱜᱮ᱾ ᱛᱚ ᱪᱮᱫ ᱞᱮᱠᱟ ᱵᱤᱴᱤ ᱯᱮ ᱵᱩᱡᱷᱟᱹᱣᱮᱫᱼᱟ ᱱᱚᱰᱮ ᱦᱮᱡ ᱠᱟᱛᱮ? ᱥᱯᱳᱨᱴ ᱠᱚ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱮᱫᱼᱟ? ᱠᱩᱥᱤ ᱜᱮ᱾ ᱟᱹᱰᱤ ᱢᱚᱡᱽ ᱜᱮ, ᱦᱮᱸ? ᱦᱳᱭ᱾ ᱨᱟᱹᱥᱠᱟᱹ ᱜᱮ ᱵᱩᱡᱷᱟᱹᱜ ᱠᱟᱱᱟ ᱪᱮ? ᱦᱳᱭ᱾ ᱚ ᱦᱚᱸ, ᱦᱳᱭ᱾ ᱴᱷᱤᱠ ᱜᱮᱭᱟ, ᱛᱟᱵᱚᱱ ᱱᱚᱜᱼᱚ ᱱᱚᱝᱠᱟ ᱞᱟᱹᱭ ᱵᱟᱲᱟ ᱧᱚᱜ ᱠᱮᱜᱼᱟ ᱠᱚ ᱢᱤᱫ ᱵᱟᱨ ᱯᱮ ᱯᱚᱫ᱾ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱴᱷᱤᱠ ᱜᱮᱭᱟ, ᱢᱩᱪᱟᱹᱫ ᱨᱮᱫᱚ ᱵᱤᱴᱤ ᱢᱟ ᱡᱚᱦᱟᱨ ᱜᱮ᱾ ᱡᱚᱦᱟᱨ ᱜᱮ᱾ ᱴᱷᱤᱠ ᱟᱪᱷᱮ, ᱱᱤᱛᱚᱜ ᱛᱟᱵᱚ ᱡᱟᱦᱟᱸ ᱪᱮ ᱟᱹᱰᱤ ᱤᱱᱴᱟᱨᱮᱥᱴᱤᱝ ᱠᱷᱮᱞ ᱢᱮᱱᱟᱜ ᱟᱠᱟᱫᱼᱟ, ᱡᱟᱦᱟᱸ ᱛᱟᱵᱚ ᱱᱚᱛᱮ ᱨᱮ ᱢᱮᱱᱟᱜ ᱠᱚᱣᱟ ᱱᱩᱠᱩ ᱥᱟᱹᱲᱤ ᱵᱟᱸᱫᱮ ᱱᱩᱠᱩ ᱠᱩᱲᱤ ᱠᱚᱣᱟᱜ ᱛᱟᱵᱚᱱ, ᱡᱟᱦᱟᱸ ᱪᱮ ᱱᱤᱛᱚᱜ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱢᱮᱱᱟᱜ ᱟᱠᱟᱫ ᱛᱟᱵᱚᱱ, ᱢᱟᱱᱮ ᱯᱟᱹᱱᱤ ᱠᱚᱲᱥᱚ ᱫᱟᱹᱣᱲᱟᱹ ᱱᱟᱦᱟᱜ ᱡᱟᱦᱟᱱᱟᱜ ᱵᱚ ᱢᱮᱱᱮᱫᱼᱟ ᱛᱟᱵᱚᱱ᱾ ᱛᱚ ᱯᱩᱭᱞᱩ ᱨᱮᱫᱚ ᱛᱟᱵᱚᱱ ᱡᱟᱦᱟᱸ ᱪᱮ ᱪᱤᱴᱷᱟᱹ ᱵᱟᱠᱷᱨᱟ ᱟᱨ ᱵᱟᱝ ᱛᱟᱵᱚᱱ ᱴᱳᱠᱮᱱ ᱡᱟᱦᱟᱸᱭ ᱠᱷᱚᱱᱟᱜ ᱠᱚ ᱧᱟᱢᱟ, ᱩᱱᱠᱩ ᱜᱮ ᱱᱟᱦᱟᱜ ᱛᱟᱵᱚᱱ ᱴᱷᱤᱞᱤ ᱱᱟᱦᱟᱜ ᱠᱚ ᱧᱟᱢᱟ ᱛᱟᱵᱚᱱ, ᱟᱨ ᱩᱱᱠᱩ ᱜᱮ ᱱᱟᱦᱟᱜ ᱠᱚ ᱫᱟᱹᱲᱟ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱨᱮᱫᱚ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱚᱠᱚᱭ ᱠᱚ ᱱᱟᱦᱟᱜ ᱠᱚ ᱦᱚᱠᱫᱟᱨᱚᱜ ᱠᱟᱱᱟ ᱚᱱᱟ ᱨᱤᱱ᱾ ᱛᱚ ᱴᱷᱤᱠ ᱜᱮᱭᱟ, ᱢᱟᱲᱟᱝ ᱥᱮᱫ ᱱᱚᱝᱠᱟ ᱜᱮ ᱠᱚᱱᱴᱤᱱᱤᱭᱩ ᱵᱷᱤᱰᱤᱭᱳ ᱧᱮᱞ ᱛᱟᱵᱚᱱ ᱯᱮ᱾ ᱫᱟᱹᱲ ᱠᱮᱫ ᱠᱚ ᱟᱹᱰᱤ ᱛᱟᱲᱟᱛᱟᱲᱤ ᱱᱟᱦᱟᱜ ᱠᱚ ᱫᱟᱹᱲ ᱠᱮᱜᱼᱟ, ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ᱾ ᱟᱨ ᱦᱟᱱᱛᱮ ᱱᱟᱦᱟᱜ ᱛᱟᱵᱚᱱ ᱪᱤᱴᱷᱟᱹ ᱠᱚ ᱧᱟᱢ ᱠᱮᱜᱼᱟ ᱛᱟᱵᱚᱱ, ᱚᱠᱚᱭ ᱠᱚᱪᱚ ᱱᱟᱦᱟᱜ ᱠᱚ ᱧᱟᱢ ᱠᱮᱜᱼᱟ, ᱩᱱᱠᱩ ᱜᱮ ᱱᱟᱦᱟᱜ ᱥᱤᱨᱯᱟᱹ ᱠᱚᱨᱮᱱ ᱫᱚᱠᱚ᱾ ᱛᱚ ᱚᱱᱛᱮ ᱱᱟᱦᱟᱜ ᱛᱟᱵᱚᱱ ᱡᱟᱦᱟᱸ ᱥᱮ ᱡᱟᱦᱟᱸᱭ ᱠᱷᱚᱱᱟᱜ ᱠᱚ ᱧᱟᱢ ᱟᱠᱟᱫ ᱛᱟᱵᱚᱱ ᱱᱚᱣᱟ ᱪᱤᱨᱠᱩᱴ, ᱡᱟᱦᱟᱸᱭ ᱠᱷᱚᱱᱟᱜ ᱠᱚ ᱧᱟᱢ ᱟᱠᱟᱫ ᱩᱱᱠᱩ ᱜᱮ ᱱᱟᱦᱟᱜ ᱫᱟᱣ ᱠᱚ ᱧᱟᱢᱟ ᱱᱚᱣᱟ ᱴᱷᱤᱞᱤ ᱫᱤᱯᱤᱞ ᱠᱟᱛᱮ ᱱᱚᱣᱟ ᱫᱟᱹᱲ ᱦᱮᱯᱨᱟᱣ ᱨᱮᱫᱚ᱾ ᱩᱱᱠᱩ ᱜᱮ ᱱᱟᱦᱟᱜ ᱱᱚᱣᱟ ᱴᱷᱤᱞᱤ ᱠᱚ ᱮᱢᱟ ᱠᱚᱣᱟ᱾ ᱴᱷᱤᱞᱤ ᱱᱤᱛᱚᱜ ᱫᱚ ᱱᱟᱦᱟᱜ ᱠᱚ ᱫᱤᱯᱤᱞ ᱩᱛᱟᱹᱨ ᱠᱮᱫᱟ᱾ ᱱᱤᱛᱚᱜ ᱫᱚ ᱱᱟᱦᱟᱜ ᱛᱟᱵᱚᱱ ᱱᱩᱠᱩ ᱨᱮᱰᱤ ᱨᱮ ᱱᱟᱦᱟᱜ ᱢᱮᱱᱟᱜ ᱠᱚᱣᱟ᱾ ᱱᱤᱛᱚᱜ ᱫᱚ ᱟᱯᱮ ᱦᱚᱸᱯᱮ ᱧᱮᱞ ᱫᱟᱲᱮᱭᱟᱠᱚ ᱠᱟᱱᱟ, ᱱᱤᱛᱚᱜ ᱫᱚ ᱱᱟᱦᱟᱜ ᱯᱩᱨᱟᱹ ᱯᱚᱡᱤᱥᱚᱱ ᱨᱮ ᱱᱟᱦᱟᱜ ᱠᱚ ᱦᱮᱡ ᱤᱫᱤᱜ ᱠᱟᱱᱟ ᱠᱟᱹᱡ ᱠᱟᱹᱡ ᱛᱮ᱾ ᱱᱤᱛᱚᱜ ᱟᱹᱰᱤ ᱤᱱᱴᱟᱨᱮᱥᱴᱤᱝ ᱜᱮ ᱱᱟᱦᱟᱜ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱦᱟᱱᱮ ᱫᱟᱜ ᱠᱚᱦᱚᱸ ᱛᱟᱵᱚᱱᱟ ᱵᱟᱹᱲᱛᱤ ᱩᱛᱟᱹᱨᱚᱜ ᱠᱟᱱ ᱜᱮᱭᱟ, ᱦᱟᱱᱮ ᱦᱤᱨᱤᱡ ᱩᱛᱟᱹᱨᱚᱜ ᱠᱟᱱ ᱜᱮᱭᱟ᱾ ᱱᱚᱜᱼᱚ ᱱᱚᱝᱠᱟ ᱛᱟᱵᱚᱱ ᱧᱮᱞ ᱫᱟᱲᱮᱭᱟᱜ ᱠᱟᱱ ᱯᱮ, ᱱᱚᱜᱼᱚ ᱱᱚᱝᱠᱟ ᱪᱟᱹᱞᱩ ᱩᱛᱟᱹᱨᱟ ᱱᱚᱜᱼᱚᱭ ᱴᱷᱤᱞᱤ ᱫᱤᱯᱤᱞ ᱠᱟᱛᱮ ᱱᱚᱜᱼᱚ ᱱᱚᱝᱠᱟ ᱫᱟᱹᱲ ᱦᱮᱯᱨᱟᱣ᱾ ᱟᱹᱰᱤ ᱛᱟᱲᱟ ᱛᱮ ᱟᱹᱰᱤ ᱥᱯᱤᱰ ᱮ ᱫᱟᱹᱲ ᱠᱮᱜᱼᱟ, ᱦᱟᱹᱨᱤ ᱧᱮᱞ ᱫᱟᱲᱮᱭᱟᱜ ᱠᱟᱱ ᱜᱮᱭᱟ ᱯᱮ ᱢᱟᱲᱟᱝ ᱨᱮ᱾ ᱱᱚᱜᱼᱚ ᱱᱚᱝᱠᱟ ᱛᱟᱵᱚᱱ ᱧᱩᱨ ᱤᱫᱤ ᱠᱮᱜᱼᱟ ᱠᱚ, ᱱᱚᱝᱠᱟ ᱨᱟᱴᱟ ᱨᱩᱴ, ᱨᱟᱴ ᱨᱩᱴ ᱠᱚ ᱧᱩᱨ ᱤᱫᱤ ᱠᱮᱜᱼᱟ ᱛᱟᱨᱟ ᱫᱚ᱾ ᱟᱨ ᱛᱟᱨᱟ ᱫᱚ ᱦᱟᱱᱛᱮ ᱠᱚ ᱫᱟᱹᱲ ᱠᱮᱜᱼᱟ ᱛᱟᱵᱚᱱ ᱩᱱᱠᱩ᱾ ᱫᱟᱜ ᱴᱷᱤᱞᱤ ᱫᱤᱯᱤᱞ ᱠᱟᱛᱮ ᱠᱚ ᱫᱟᱹᱲ ᱠᱟᱜᱼᱟ᱾ ᱟᱹᱰᱤ ᱞᱮᱜᱮᱢ ᱠᱚ ᱫᱟᱹᱲ ᱠᱟᱜᱼᱟ, ᱧᱮᱞ ᱛᱟᱵᱚᱱ ᱚᱠᱚᱭ ᱠᱚ ᱢᱟᱲᱟᱝ ᱠᱟᱱᱟ᱾ ᱧᱮᱞᱮᱫ ᱠᱚᱣᱟ ᱵᱚ, ᱟᱹᱰᱤ ᱥᱯᱤᱰ ᱠᱚ ᱦᱤᱡᱩᱜ ᱠᱟᱱᱟ᱾ ᱥᱟᱦᱟᱵ ᱢᱮ, ᱥᱟᱦᱟᱵ ᱢᱮ᱾ ᱟᱹᱰᱤ ᱥᱯᱤᱰ ᱠᱚ ᱦᱤᱡᱩᱜ ᱠᱟᱱᱟ, ᱟᱯᱮ ᱦᱚᱸᱯᱮ ᱧᱮᱞ ᱫᱟᱲᱮᱭᱟᱠᱚ ᱠᱟᱱ ᱜᱮᱭᱟ᱾ ᱦᱟᱱᱮ ᱦᱤᱨᱤᱡ ᱤᱫᱤ ᱠᱮᱜᱼᱟ ᱠᱚ᱾ ᱱᱟᱹᱠᱤᱱ ᱧᱮᱞ ᱧᱚᱜ ᱠᱤᱱ ᱢᱟ ᱟᱹᱰᱤ ᱥᱯᱤᱰ ᱱᱟᱹᱠᱤᱱ ᱧᱮᱞ ᱧᱚᱜ ᱠᱤᱱ ᱯᱮ᱾ ᱟᱹᱰᱤ ᱰᱷᱮᱨ ᱮᱱᱮᱡ ᱵᱟᱹᱠᱤ ᱛᱟᱦᱮᱸᱭᱮᱱᱟ, ᱵᱟᱹᱠᱤᱭᱟᱜ ᱠᱚᱫᱚ ᱜᱟᱯᱟ ᱵᱚ ᱮᱱᱮᱡᱟ᱾ ᱫᱟᱠᱟ ᱠᱚ ᱡᱚᱢ ᱵᱟᱲᱟ ᱠᱟᱛᱮ ᱛᱚ ᱡᱟᱦᱟᱱᱟᱜ ᱛᱟᱵᱚᱱ ᱱᱤᱛᱚᱜ ᱠᱷᱮᱞ ᱛᱟᱦᱮᱸ ᱞᱮᱱᱟ, ᱡᱟᱦᱟᱸ ᱥᱮ ᱯᱟᱹᱲᱤ ᱠᱚᱲᱚᱥᱚ ᱫᱟᱹᱲ, ᱢᱟᱱᱮ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ, ᱛᱚ ᱚᱱᱟ ᱨᱮᱜᱮ ᱱᱟᱜ ᱛᱟᱵᱚᱱ ᱱᱩᱠᱤᱱ ᱡᱟᱦᱟᱸ ᱥᱮ ᱮᱛᱚᱦᱚᱵ ᱯᱨᱟᱭᱤᱡᱽ ᱦᱚᱠᱫᱟᱨ ᱟᱠᱟᱱᱟ ᱠᱤᱱ ᱱᱩᱠᱤᱱ᱾ ᱮᱛᱚᱦᱚᱵ ᱯᱨᱟᱭᱤᱡᱽ ᱥᱮ? ᱛᱚ ᱴᱷᱤᱠ ᱜᱮᱭᱟ, ᱜᱟᱯᱟᱞᱢᱟᱨᱟᱣ ᱧᱚᱜᱚᱜᱼᱟ ᱵᱚ ᱦᱳᱭ ᱥᱮ, ᱚᱠᱟ ᱨᱤᱱᱤᱡ ᱠᱟᱱᱟᱭ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱢᱟᱨᱟᱝ ᱠᱮᱰᱚᱢ᱾ ᱢᱟᱨᱟᱝ ᱠᱮᱰᱚᱢ, ᱢᱟᱱᱮ ᱵᱚᱲᱫᱟ ᱵᱞᱚᱠ? ᱦᱳᱭ᱾ ᱟᱪᱪᱷᱟ, ᱟᱨ ᱡᱟᱦᱟᱱᱟᱜ ᱱᱚᱣᱟ ᱛᱟᱦᱮᱸ ᱞᱮᱱᱟ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ, ᱛᱚ ᱡᱟᱦᱳ ᱟᱹᱵᱤᱱ ᱢᱟᱱᱮ ᱮᱛᱚᱦᱚᱵ ᱥᱤᱨᱯᱟᱹ ᱨᱤᱱ ᱵᱤᱱ ᱦᱚᱠᱫᱟᱨ ᱮᱱᱟ, ᱛᱚ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣ ᱟᱹᱰᱤ ᱨᱟᱹᱥᱠᱟᱹ ᱜᱮ? ᱦᱳᱭ᱾ ᱛᱚ ᱢᱟᱲᱟᱝ ᱚᱱᱠᱟ ᱮᱴᱟᱜ ᱠᱚᱨᱮ ᱵᱤᱱ ᱟᱬᱜᱚ ᱵᱟᱲᱟ ᱞᱮᱱᱟ? ᱦᱚᱸ, ᱟᱬᱜᱚ ᱵᱟᱲᱟ ᱞᱮᱱ ᱛᱟᱦᱮᱸᱫ᱾ ᱚᱠᱟ ᱠᱚᱨᱮ? ᱱᱚᱰᱮ ᱠᱚ, ᱢᱟᱱᱮ ᱪᱟᱞᱟᱣ ᱞᱮᱱ ᱛᱟᱦᱮᱸᱫ ᱞᱤᱧ ᱟᱹᱰᱤ ᱡᱟᱭᱜᱟ ᱜᱮ᱾ ᱟᱪᱪᱷᱟ, ᱛᱚ ᱚᱱᱠᱟ ᱥᱤᱨᱯᱟᱹ ᱠᱚᱵᱤᱱ ᱧᱟᱢ ᱵᱟᱲᱟ ᱞᱮᱫᱼᱟ ᱪᱮ ᱵᱟᱝ ᱜᱮ? ᱧᱟᱢ ᱵᱟᱲᱟ ᱟᱠᱟᱫ ᱧᱟᱢ ᱵᱟᱲᱟ ᱞᱮᱫ ᱜᱮᱭᱟ ᱵᱤᱱ? ᱦᱳᱭ᱾ ᱛᱚ ᱱᱚᱰᱮ ᱡᱟᱦᱟᱸ ᱪᱮ ᱮᱛᱚᱦᱚᱵ ᱥᱤᱨᱯᱟᱹ ᱧᱟᱢ ᱠᱟᱛᱮ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱹᱰᱤ ᱨᱟᱹᱥᱠᱟᱹ ᱜᱮ? ᱦᱳᱭ᱾ ᱛᱚ ᱱᱚᱣᱟ ᱵᱟᱠᱷᱨᱟ ᱪᱮᱫ ᱞᱮᱠᱟ ᱚᱱᱠᱟ ᱯᱨᱮᱠᱴᱤᱥ ᱠᱚ ᱛᱟᱦᱮᱸ ᱞᱮᱱᱟ ᱪᱮ ᱚᱠᱟ ᱞᱮᱠᱟ? ᱵᱟᱝ ᱜᱮ, ᱯᱨᱮᱠᱴᱤᱥ ᱠᱚᱫᱚ ᱵᱟᱝ ᱜᱮ, ᱚᱱᱟ ᱫᱟᱜ ᱫᱤᱯᱤᱞ ᱠᱚᱛᱮ ᱜᱮ᱾ ᱫᱟᱜ ᱫᱤᱯᱤᱞ ᱠᱚᱛᱮ ᱜᱮ, ᱢᱟᱱᱮ ᱦᱚᱨᱚᱵᱚᱨᱚ ᱡᱚᱦᱚᱜ ᱠᱚ, ᱚᱠᱟ ᱡᱚᱦᱚᱜ ᱠᱚᱪᱚ ᱢᱟᱱᱮ ᱦᱚᱨᱚᱵᱚᱨᱚ ᱫᱤᱯᱤᱞ ᱠᱟᱛᱮ ᱯᱟᱞᱮ ᱱᱟᱜ ᱵᱤᱱ ᱦᱤᱡᱩᱜᱼᱟ ᱚᱲᱟᱜ ᱠᱚ, ᱚᱱᱟ ᱠᱚᱛᱮ ᱯᱟᱞᱮ ᱚᱱᱠᱟ ᱯᱨᱮᱠᱴᱤᱥ ᱵᱟᱲᱟ ᱧᱚᱜ ᱟᱠᱟᱱᱟ, ᱦᱮᱸ ᱪᱮ? ᱦᱳᱭ᱾ ᱚᱱᱟ ᱠᱷᱟᱹᱛᱤᱨ ᱜᱮᱥᱮ ᱢᱟᱱᱮ ᱵᱟᱹᱵᱤᱱ ᱧᱩᱨ ᱞᱟᱜᱼᱟ, ᱢᱟᱱᱮ ᱩᱱᱟᱹᱜ ᱥᱯᱤᱰ ᱚᱱᱠᱟ ᱢᱟᱱᱮ ᱵᱤᱱ ᱫᱟᱹᱲ ᱠᱮᱜᱼᱟ, ᱢᱟᱱᱮ ᱧᱩᱨ ᱦᱚᱸ ᱵᱟᱹᱵᱤᱱ ᱧᱩᱨ ᱞᱟᱜᱼᱟ, ᱦᱮᱸ? ᱦᱳᱭ᱾ ᱦᱳᱭ, ᱚᱱᱠᱟ ᱠᱟᱛᱮ ᱵᱚᱱ ᱡᱟᱦᱟᱸ ᱪᱮ ᱵᱟᱲᱟᱭ ᱟᱠᱟᱫ ᱜᱮᱭᱟ ᱵᱚᱱ ᱪᱮ ᱠᱩᱲᱤ ᱦᱚᱯᱚᱱ ᱠᱚᱫᱚ ᱡᱟᱦᱟᱸ ᱪᱮ ᱫᱤᱯᱤᱞ ᱠᱟᱛᱮ ᱛᱟᱵᱚᱱ ᱢᱟᱱᱮ ᱦᱚᱨᱚᱵᱚᱨᱚ ᱚᱠᱟ ᱡᱚᱦᱚᱜ ᱪᱚᱝ ᱢᱟᱱᱮ ᱚᱲᱟᱜ ᱮᱢ ᱦᱤᱡᱩᱜ ᱫᱚ ᱦᱟᱯᱮ ᱠᱟᱹᱢᱤ ᱢᱮᱱᱟᱜᱼᱟ, ᱚᱠᱟ ᱯᱟᱛᱟ ᱠᱚ ᱪᱮ ᱡᱟᱦᱟᱱᱟᱜ ᱠᱚᱜᱮ ᱚᱱᱠᱟ ᱦᱚᱨᱚᱵᱚᱨᱚ ᱫᱷᱟᱨᱟ᱾ ᱛᱚ ᱚᱱᱠᱟ ᱜᱮ ᱱᱟᱜ ᱛᱟᱵᱚᱱ ᱯᱨᱮᱠᱴᱤᱥ ᱠᱚᱫᱚ ᱢᱮᱱᱟᱜ ᱟᱠᱟᱫ, ᱟᱨ ᱚᱱᱠᱟ ᱤᱭᱟᱹ ᱠᱚᱫᱚ ᱱᱟᱜ ᱵᱟᱹᱪᱩᱜ ᱟᱠᱟᱫ, ᱱᱚᱝᱠᱟ ᱡᱮ ᱱᱚᱣᱟ ᱵᱟᱠᱷᱨᱟ ᱚᱱᱠᱟ ᱯᱨᱮᱠᱴᱤᱥ ᱵᱟᱲᱟ ᱠᱚᱫᱚ ᱱᱟᱜ ᱵᱟᱭ ᱦᱩᱭ ᱞᱮᱱᱟ ᱪᱮ? ᱵᱟᱝ ᱜᱮ, ᱵᱟᱝ ᱜᱮ᱾ ᱚᱱᱟ ᱠᱚᱫᱚ᱾ ᱟᱪᱪᱷᱟ, ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱜᱼᱟ ᱛᱟᱵᱚᱱ᱾ ᱟᱨ ᱟᱵᱚᱣᱟᱜ ᱥᱟᱶᱛᱟ ᱨᱮᱱᱟᱜ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ ᱢᱮᱱᱟᱜ ᱟᱠᱟᱫᱼᱟ, ᱚᱱᱟ ᱠᱚᱫᱚ ᱱᱟᱦᱟᱜ ᱵᱤᱱ ᱵᱟᱲᱟᱭ ᱟᱠᱟᱫ ᱜᱮᱭᱟ ᱯᱟᱞᱮᱱᱚᱜ, ᱡᱟᱦᱟᱸ ᱞᱮᱠᱟ ᱯᱮᱲᱟ ᱵᱮᱵᱚᱦᱟᱨ ᱠᱚ, ᱥᱟᱹᱜᱟᱹᱭ ᱠᱚ, ᱚᱱᱟ ᱠᱚ? ᱦᱚᱸ, ᱵᱟᱰᱟᱭ ᱵᱟᱲᱟᱭ ᱟᱠᱟᱫ ᱜᱮᱭᱟ ᱵᱤᱱ? ᱦᱳᱭ᱾ ᱯᱷᱩᱲᱩᱜ ᱯᱟᱛᱲᱟ ᱯᱟᱹᱴᱤ ᱠᱚ? ᱦᱚᱸ, ᱜᱟᱱ ᱜᱮᱭᱟᱞᱤᱧ ᱚᱱᱟ ᱠᱚᱦᱚᱸ᱾ ᱜᱟᱱ, ᱪᱟᱣᱞᱮ ᱜᱩᱢ ᱠᱚ? ᱜᱟᱱ ᱜᱮᱭᱟᱞᱤᱧ ᱪᱟᱣᱞᱮ ᱜᱩᱢ ᱠᱚ᱾ ᱚᱱᱟ ᱠᱚᱵᱤᱱ ᱜᱟᱱ ᱜᱮᱭᱟ ᱪᱮ? ᱦᱚᱸ, ᱜᱟᱱ ᱜᱮᱭᱟᱞᱤᱧ᱾ ᱡᱚᱱᱚᱜ ᱜᱟᱞᱟᱝ ᱠᱚ? ᱜᱟᱱ ᱜᱮᱭᱟᱞᱤᱧ ᱡᱚᱱᱚᱜ ᱜᱟᱱ ᱜᱮᱭᱟ ᱪᱮ ᱵᱤᱱ? ᱦᱳᱭ᱾ ᱢᱟᱱᱮ ᱥᱟᱶᱛᱟ ᱨᱮᱱᱟᱜ ᱡᱟᱦᱟᱸ ᱛᱤᱱᱟᱹᱜ ᱜᱮ ᱠᱟᱹᱢᱤ ᱦᱚᱨᱟ ᱠᱚ ᱢᱮᱱᱟᱜ ᱟᱠᱟᱫ, ᱟᱵᱚᱣᱟᱜ ᱡᱟᱦᱟᱸ ᱢᱮᱱᱟᱜ ᱟᱠᱟᱫ, ᱚᱱᱟ ᱠᱚᱫᱚ ᱱᱤᱦᱟᱹᱛᱤ ᱪᱮᱫ ᱫᱚᱨᱠᱟᱨ ᱠᱟᱱ ᱜᱮᱭᱟ᱾ ᱦᱚᱸ᱾ ᱥᱮ? ᱦᱳᱭ᱾ ᱴᱷᱤᱠ ᱜᱮᱭᱟ, ᱛᱟᱵᱚ ᱚᱱᱠᱟ ᱜᱮ ᱟᱨᱦᱚᱸ ᱱᱚᱛᱮ ᱨᱮ ᱢᱮᱱᱟᱜ ᱟᱠᱟᱫ ᱠᱤᱱᱟ, ᱡᱟᱦᱟᱸ ᱪᱮ ᱱᱩᱠᱤᱱ ᱫᱚ ᱱᱟᱜ ᱫᱚᱥᱟᱨ ᱥᱤᱨᱯᱷᱟᱹ ᱟᱨ ᱵᱟᱝ ᱛᱟᱵᱚ ᱥᱮᱠᱮᱱᱰ ᱯᱨᱟᱭᱤᱡᱽ ᱨᱤᱱ ᱠᱤᱱ ᱦᱚᱠᱫᱟᱨ ᱟᱠᱟᱱᱟ᱾ ᱛᱚ ᱱᱩᱠᱤᱱ ᱥᱟᱶ ᱱᱟᱜ ᱵᱚ ᱜᱟᱯᱟᱞᱢᱟᱨᱟᱣ ᱧᱚᱜᱚᱜᱼᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱜᱟᱭᱟᱱ᱾ ᱜᱟᱭᱟᱱ ᱫᱚ ᱚᱠᱟ, ᱵᱚᱲᱫᱟ ᱵᱞᱚᱠ? ᱦᱳᱭ, ᱵᱚᱲᱫᱟ ᱵᱞᱚᱠ᱾ ᱟᱪᱪᱷᱟ, ᱛᱚ ᱱᱚᱰᱮ ᱡᱟᱦᱟᱸ ᱛᱟᱦᱮᱸ ᱞᱮᱱᱟ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ, ᱛᱚ ᱥᱮᱠᱮᱱᱰ ᱥᱤᱨᱯᱷᱟᱹ ᱨᱤᱱ ᱵᱤᱱ ᱦᱚᱠᱫᱟᱨ ᱮᱱᱟ ᱟᱨ ᱵᱟᱝ ᱛᱚ ᱫᱚᱥᱟᱨ ᱥᱤᱨᱯᱷᱟᱹ ᱨᱤᱱ, ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱪᱪᱷᱟ, ᱛᱚ ᱢᱟᱲᱟᱝ ᱠᱚ ᱧᱟᱢ ᱵᱟᱲᱟ ᱞᱮᱫᱼᱟ ᱵᱤᱱ? ᱵᱟᱝ ᱜᱮ, ᱮᱴᱟᱜ ᱠᱚᱨᱮ ᱱᱚᱰᱮ ᱜᱮᱞᱤᱧ ᱧᱟᱢ ᱠᱟᱜᱼᱟ᱾ ᱱᱚᱰᱮ ᱜᱮ ᱮᱛᱚᱦᱚᱵ? ᱱᱚᱰᱮ ᱜᱮ ᱮᱛᱚᱦᱚᱵ᱾ ᱟᱪᱪᱷᱟ, ᱛᱚ ᱱᱚᱣᱟ ᱵᱟᱠᱷᱨᱟ ᱥᱟᱡᱟᱣ ᱥᱟᱯᱲᱟᱣ ᱠᱚ ᱪᱮᱫ ᱞᱮᱠᱟ ᱛᱟᱦᱮᱸ? ᱯᱨᱮᱠᱴᱤᱥ ᱵᱟᱲᱟ ᱞᱮᱫᱼᱟ ᱵᱤᱱ? ᱵᱟᱝ ᱜᱮ, ᱵᱟᱝ᱾ ᱢᱟᱱᱮ ᱱᱚᱝᱠᱟ ᱴᱟᱴᱠᱟ ᱜᱮ? ᱴᱟᱴᱠᱟ ᱜᱮ, ᱦᱳᱭ᱾ ᱴᱟᱴᱠᱟ ᱜᱮ, ᱦᱳᱭ᱾ ᱢᱟᱱᱮ ᱟᱯᱮ ᱫᱚ ᱡᱟᱹᱥᱛᱤ ᱢᱟᱱᱮ ᱠᱩᱲᱤ ᱦᱚᱯᱚᱱ ᱠᱚᱫᱚ ᱚᱱᱮ ᱫᱟᱜ ᱫᱤᱯᱤᱞ ᱠᱚᱛᱮ ᱱᱟᱜ ᱯᱮ ᱚᱵᱷᱭᱟᱥ ᱪᱟᱵᱟ ᱠᱚᱜᱼᱟ ᱥᱮ, ᱮᱱᱠᱷᱟᱱ ᱦᱚᱨᱚ ᱵᱚᱨᱚ ᱠᱚ ᱢᱟᱱᱮ ᱵᱮᱥ ᱛᱟᱦᱮᱱᱟ, ᱠᱷᱟᱹᱞᱤ ᱡᱟᱸᱜᱟ ᱞᱟᱲᱟᱣ ᱠᱮᱫ ᱠᱷᱟᱱ ᱜᱮ ᱦᱩᱭᱱᱟ᱾ ᱦᱩᱭᱱᱟ, ᱦᱳᱭ᱾ ᱱᱚᱰᱮ ᱢᱟ ᱚᱱᱟ ᱢᱟ ᱟᱯᱮᱭᱟᱜ ᱢᱮᱱᱟᱜ ᱠᱟᱜᱼᱟ ᱚᱱᱠᱟ ᱠᱚᱲᱚ ᱢᱚᱲᱚ, ᱚᱱᱟ ᱠᱟᱛᱮ ᱜᱮ ᱢᱟᱱᱮ ᱱᱚᱰᱮ ᱵᱟᱯᱮ ᱴᱟᱨᱦᱟᱣ ᱫᱟᱲᱮᱭᱟᱜᱼᱟ᱾ ᱟᱪᱪᱷᱟ, ᱛᱚ ᱱᱟᱥᱮᱱᱟᱜ ᱱᱟᱜ ᱟᱹᱵᱤᱱ ᱵᱤᱱ ᱛᱟᱭᱚᱢ ᱧᱚᱜ ᱮᱱᱟ, ᱚᱱᱟ ᱵᱟᱠᱷᱨᱟ ᱪᱮᱫ ᱵᱤᱱ ᱢᱮᱱᱟ? ᱦᱳᱭ, ᱢᱟᱱᱮ ᱠᱩᱨᱩᱢᱩᱴᱩ ᱚᱱᱠᱟ ᱜᱮ ᱪᱮᱥᱴᱟ ᱪᱟᱹᱞᱩ ᱠᱟᱜᱼᱟ ᱵᱤᱱ, ᱱᱮᱠᱥᱴ ᱴᱟᱭᱤᱢ ᱨᱮᱦᱚᱸ ᱢᱟᱱᱮ ᱮᱛᱚᱦᱚᱵ ᱥᱤᱨᱯᱟᱹ ᱦᱚᱠᱫᱟᱨ ᱵᱟᱠᱷᱨᱟ᱾ ᱛᱚ ᱴᱷᱤᱠ ᱜᱮᱭᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱥᱟᱰᱮ ᱟᱸᱡᱚᱢᱟᱫ ᱵᱚᱱᱟ᱾ ᱟᱵᱚ ᱯᱟᱦᱴᱟ ᱥᱮᱫ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮ ᱢᱟ ᱡᱚᱦᱟᱨ ᱜᱮ᱾ ᱡᱚᱦᱟᱨ ᱜᱮ᱾ ᱱᱤᱛᱚᱜ ᱡᱟᱦᱟᱸᱭ ᱯᱮ ᱧᱮᱞᱮᱫ ᱠᱚᱣᱟ ᱛᱟᱵᱚᱱ, ᱱᱚᱛᱮ ᱨᱮ ᱱᱟᱜ ᱢᱮᱱᱟᱜ ᱠᱚᱣᱟ ᱱᱩᱠᱩ ᱥᱟᱹᱲᱤ ᱵᱟᱸᱫᱮ ᱠᱩᱲᱤ ᱠᱚ᱾ ᱱᱤᱛᱚᱜ ᱛᱟᱵᱚᱱ 200 ᱢᱤᱴᱟᱨ ᱫᱟᱹᱲ ᱦᱮᱯᱨᱟᱣ ᱢᱮᱱᱟᱜ ᱟᱠᱟᱫᱼᱟ, ᱢᱟᱱᱮ ᱵᱟᱨ ᱨᱟᱣᱩᱱᱰ ᱱᱟᱜ ᱠᱚ ᱫᱟᱹᱲᱟ᱾ ᱛᱚ ᱟᱹᱰᱤ ᱜᱟᱱ ᱜᱮ ᱱᱟᱜ ᱠᱚ ᱟᱬᱜᱚ ᱟᱠᱟᱱᱟ, ᱯᱟᱨᱴᱤᱥᱤᱯᱮᱴ ᱟᱠᱟᱫᱼᱟ ᱠᱚ᱾ ᱴᱷᱤᱠ ᱜᱮᱭᱟ, ᱧᱮᱞᱮᱫᱼᱟ ᱱᱟᱜ ᱵᱚᱱ ᱱᱚᱣᱟ ᱚᱠᱟ ᱞᱮᱠᱟ ᱦᱩᱭ ᱥᱟᱹᱛᱚᱜ ᱠᱟᱱᱟ᱾ ᱧᱮᱞ ᱫᱟᱨᱟ ᱠᱚ ᱠᱟᱱ ᱜᱮᱭᱟ ᱯᱮ ᱛᱟᱵᱚᱱ, ᱡᱟᱦᱟᱸ ᱱᱚᱣᱟ 2500 ᱢᱤᱴᱟᱨ ᱫᱟᱹᱲ ᱦᱮᱯᱨᱟᱣ ᱨᱮ ᱱᱤᱱᱟᱹᱜ ᱱᱟᱜ ᱠᱚ ᱯᱟᱨᱴᱤᱥᱤᱯᱮᱴ ᱟᱠᱟᱫᱼᱟ᱾ ᱟᱹᱰᱤ ᱜᱟᱱ ᱜᱮ ᱱᱩᱠᱩ ᱥᱟᱹᱲᱤ ᱵᱟᱸᱫᱮ ᱠᱩᱲᱤ ᱠᱚᱜᱮ ᱱᱟᱜ ᱛᱟᱵᱚᱱ ᱟᱹᱰᱤ ᱜᱟᱱ ᱟᱯᱮ ᱯᱮ ᱧᱮᱞ ᱫᱟᱲᱮᱭᱟᱠᱚ ᱠᱟᱱ ᱜᱮᱭᱟ᱾ ᱱᱚᱰᱮ ᱠᱷᱚᱱ ᱦᱟᱱᱮ ᱦᱟᱸᱰᱮ ᱫᱷᱟᱹᱵᱤᱡ ᱟᱹᱰᱤ ᱩᱱᱠᱩ ᱟᱹᱰᱤ ᱪᱮᱸᱜᱷᱟ ᱨᱮᱜᱮ ᱛᱟᱵᱚᱱ ᱢᱮᱱᱟᱜ ᱟᱠᱟᱫ ᱠᱚᱣᱟ᱾ ᱟᱹᱰᱤ ᱴᱩᱭᱩᱞ ᱠᱚ ᱫᱟᱹᱲ ᱠᱮᱜᱼᱟ, ᱟᱹᱰᱤ ᱥᱯᱤᱰ᱾ ᱱᱩᱠᱩ ᱦᱚᱸ ᱥᱟᱨᱦᱟᱣ ᱠᱚᱢᱟ, ᱟᱵᱚᱨᱮᱱ ᱠᱟᱱ ᱜᱮᱭᱟ ᱠᱚ᱾ ᱵᱟᱨ ᱫᱷᱟᱣ ᱠᱚ ᱨᱟᱣᱩᱱᱰᱚᱜᱼᱟ ᱛᱟᱵᱚᱱ᱾ ᱡᱚᱛᱚ ᱦᱚᱲ ᱜᱮ ᱴᱷᱤᱠ ᱜᱮᱭᱟ, ᱛᱷᱟᱭᱚ ᱧᱚᱜ ᱠᱚᱢᱟ᱾ ᱵᱟᱨ ᱫᱷᱟᱣ ᱫᱟᱹᱲ ᱦᱚᱪᱚ ᱦᱩᱭᱩᱜᱼᱟ, ᱵᱟᱨ ᱫᱷᱟᱣ᱾ ᱟᱯᱮ ᱯᱮ ᱧᱮᱞ ᱫᱟᱲᱮᱭᱟᱜ ᱠᱟᱱᱟ, ᱟᱹᱰᱤ ᱥᱯᱤᱰ ᱠᱚ ᱫᱟᱹᱲ ᱠᱮᱜᱼᱟ, ᱟᱹᱰᱤ ᱥᱯᱤᱰ, ᱟᱹᱰᱤ ᱴᱩᱭᱩᱞ ᱠᱚ ᱫᱟᱹᱲ ᱠᱮᱜᱼᱟ ᱛᱟᱵᱚᱱ, ᱧᱮᱞ ᱫᱟᱲᱮᱭᱟᱠᱚ ᱠᱟᱱ ᱜᱮᱭᱟ ᱯᱮ᱾ ᱛᱚ ᱱᱟᱜ ᱛᱟᱵᱚᱱ ᱢᱩᱪᱟᱹᱫ ᱨᱟᱣᱩᱱᱰ᱾ ᱛᱤ ᱛᱷᱟᱭᱚ ᱠᱚᱢᱟ, ᱛᱤ ᱛᱷᱟᱭᱚ ᱠᱚᱢᱟ᱾ ᱦᱟᱱᱟ ᱯᱩᱨᱟᱹ ᱫᱟᱹᱲ ᱯᱟᱨᱚᱢ ᱦᱩᱭᱩᱜᱼᱟ, ᱫᱟᱹᱲ ᱯᱟᱨᱚᱢ ᱦᱩᱭᱩᱜᱼᱟ᱾ ᱦᱟᱱᱠᱤᱱᱟᱜ ᱛᱟᱵᱚᱱ ᱯᱷᱟᱥᱴ ᱟᱠᱟᱱᱟ ᱠᱤᱱ ᱟᱨ ᱱᱩᱠᱤᱱᱟᱜ ᱠᱤᱱ ᱥᱮᱠᱮᱱᱰ ᱟᱠᱟᱱᱟ ᱱᱩᱠᱤᱱ᱾ ᱞᱟᱸᱜᱟ ᱧᱚᱜ ᱮᱱᱟᱭ ᱛᱟᱵᱚᱱ᱾ 200 ᱢᱤᱴᱟᱨ ᱫᱟᱹᱲ ᱪᱮ ᱵᱟᱨ ᱫᱷᱟᱣ ᱤᱱᱠᱟᱹ ᱱᱟᱥᱮᱱᱟᱜ ᱮ ᱞᱟᱸᱜᱟ ᱧᱚᱜ ᱮᱱᱟ᱾ ᱛᱚ ᱴᱷᱤᱠ ᱜᱮᱭᱟ ᱛᱟᱵᱚᱱ, ᱠᱷᱮᱞ ᱠᱚᱢᱟ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ᱾ ᱛᱚ ᱟᱨᱦᱚᱸ ᱱᱟᱜ ᱚᱱᱠᱟ ᱜᱮ ᱱᱚᱛᱮ ᱨᱮ ᱢᱮᱱᱟᱜ ᱠᱚᱣᱟ ᱱᱩᱠᱩ ᱯᱮᱲᱟ ᱦᱚᱲ ᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱚᱜᱼᱟ ᱪᱮ ᱚᱠᱟ ᱠᱷᱚᱱᱟᱜ ᱠᱚ ᱦᱮᱡ ᱟᱠᱟᱱᱟ ᱟᱨ ᱪᱮᱫ ᱞᱮᱠᱟ ᱨᱟᱹᱥᱠᱟᱹ ᱨᱟᱹᱥᱠᱟᱹ ᱠᱚ ᱱᱟᱜ ᱠᱚ ᱵᱩᱡᱷᱟᱹᱣᱮᱫᱼᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱫᱚᱞᱥᱚᱨᱟ᱾ ᱫᱚᱞᱥᱚᱨᱟ? ᱦᱳᱭ᱾ ᱟᱹᱵᱤᱱ ᱫᱚ? ᱟᱹᱞᱤᱧ ᱦᱚᱸ ᱫᱚᱞᱥᱚᱨᱟ᱾ ᱫᱚᱞᱥᱚᱨᱟ ᱜᱮ? ᱦᱳᱭ᱾ ᱟᱪᱪᱷᱟ, ᱢᱟᱱᱮ ᱱᱚᱰᱮ ᱠᱷᱚᱱ ᱫᱚ ᱱᱟᱜ ᱥᱩᱨ ᱜᱮᱭᱟ ᱯᱟᱞᱮᱱᱚᱜ? ᱦᱚᱸ, ᱥᱩᱨ ᱜᱮᱭᱟ᱾ ᱟᱪᱪᱷᱟ, ᱡᱟ ᱦᱳ ᱱᱚᱜᱼᱚ ᱱᱚᱝᱠᱟ ᱥᱯᱳᱨᱴ ᱧᱮᱞ ᱯᱮ ᱦᱮᱡ ᱟᱠᱟᱱᱟ᱾ ᱛᱚ ᱦᱳᱭ᱾ ᱢᱟᱲᱟᱝ ᱡᱚᱠᱷᱟ ᱠᱷᱚᱱ ᱯᱮ ᱦᱮᱡ ᱵᱟᱲᱟ ᱟᱠᱟᱱ ᱜᱮᱭᱟ ᱪᱮ ᱱᱤᱭᱟᱹ ᱡᱚᱠᱷᱟ? ᱢᱟᱲᱟᱝ ᱦᱚᱸᱞᱮ ᱦᱮᱡ ᱟᱠᱟᱱ ᱜᱮᱭᱟ᱾ ᱢᱟᱲᱟᱝ ᱠᱚᱦᱚᱸ? ᱦᱳᱭ᱾ ᱛᱚ ᱢᱟᱲᱟᱝ ᱠᱚ ᱪᱮᱫ ᱞᱮᱠᱟ ᱚᱱᱠᱟ ᱵᱷᱤᱲ ᱠᱚ ᱟᱨ ᱱᱤᱭᱟᱹ ᱫᱷᱟᱣ ᱪᱮᱫ ᱞᱮᱠᱟ ᱵᱷᱤᱲ? ᱦᱚᱸ, ᱵᱷᱤᱲ ᱟᱠᱟᱱ ᱜᱮᱭᱟ ᱠᱚ ᱱᱤᱭᱟᱹ ᱫᱷᱟᱣ ᱦᱚᱸ᱾ ᱢᱟᱱᱮ ᱢᱟᱲᱟᱝ ᱞᱮᱠᱟ ᱜᱮ ᱥᱮ ᱢᱟᱲᱟᱝ ᱠᱷᱚᱱ ᱫᱚ ᱱᱟᱥᱮᱱᱟᱜ ᱰᱷᱮᱨ? ᱦᱮᱸ, ᱢᱟᱲᱟᱝ ᱞᱮᱠᱟ ᱜᱮᱠᱚ ᱵᱷᱤᱲ ᱟᱠᱟᱱ ᱜᱮᱭᱟ᱾ ᱢᱟᱲᱟᱝ ᱞᱮᱠᱟ ᱜᱮ? ᱦᱳᱭ᱾ ᱟᱪᱪᱷᱟ, ᱛᱚ ᱪᱮᱫ ᱠᱷᱮᱞ ᱠᱚᱵᱚ ᱧᱮᱞ ᱠᱮᱜᱼᱟ? ᱧᱮᱞ ᱠᱮᱜᱼᱟ ᱞᱮ ᱰᱷᱮᱨ ᱜᱮ᱾ ᱰᱷᱮᱨ ᱜᱮ? ᱦᱳᱭ᱾ ᱛᱚ ᱪᱮᱫ ᱞᱮᱠᱟ ᱵᱩᱡᱷᱟᱹᱜ ᱠᱟᱱᱟ ᱱᱚᱰᱮ ᱦᱮᱡ ᱠᱟᱛᱮ? ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮ ᱥᱮ? ᱦᱳᱭ᱾ ᱟᱪᱪᱷᱟ, ᱟᱹᱰᱤ ᱱᱟᱯᱟᱭ ᱜᱮ᱾ ᱛᱚ ᱪᱮᱫ ᱠᱚᱨᱮ ᱚᱱᱠᱟ ᱵᱟᱵᱚ ᱟᱬᱜᱚ ᱞᱮᱱᱟ? ᱟᱹᱰᱤ ᱜᱟᱱ ᱜᱮ ᱛᱟᱦᱮᱸ ᱞᱮᱱ ᱫᱚ, ᱡᱟᱦᱟᱸ ᱞᱮᱠᱟ ᱡᱷᱤᱞᱤ ᱫᱤᱯᱤᱞ ᱠᱟᱛᱮ ᱫᱟᱹᱲ ᱦᱮᱯᱨᱟᱣ ᱠᱚ, ᱟᱨ ᱵᱟᱝ ᱱᱟᱜ ᱫᱟᱹᱲ ᱦᱮᱯᱨᱟᱣ ᱠᱚ ᱛᱟᱦᱮᱸ ᱞᱮᱱᱟ, ᱵᱟᱝ ᱫᱚ ᱥᱟᱹᱲᱤ ᱵᱟᱸᱫᱮ ᱦᱚᱨᱚᱜ ᱠᱩᱲᱤ ᱠᱚᱣᱟᱜ ᱠᱚ, ᱚᱱᱟ ᱠᱚᱨᱮ ᱵᱟᱵᱚ ᱟᱬᱜᱚ ᱞᱮᱱᱟ? ᱵᱟᱝᱟ, ᱵᱟᱵᱚ ᱟᱬᱜᱚ᱾ ᱚᱱᱠᱟ ᱨᱟᱹᱥᱠᱟᱹ ᱠᱚ ᱵᱟᱹᱪᱩᱜ ᱟᱠᱟᱫᱼᱟ? ᱵᱟᱝᱜᱮ᱾ ᱵᱟᱝᱜᱮ? ᱵᱟᱝᱜᱮ᱾ ᱟᱪᱪᱷᱟ, ᱦᱳᱭ, ᱚᱱᱟ ᱤᱫᱤ ᱢᱟ ᱠᱟᱱᱟ, ᱟᱹᱰᱤ ᱜᱟᱱ ᱜᱮ ᱱᱟᱜ ᱠᱚ ᱟᱬᱜᱚᱱ ᱠᱟᱱᱟ, ᱛᱚ ᱧᱮᱧᱮᱞ ᱦᱚᱲ ᱦᱚᱸ ᱱᱤᱦᱟᱹᱛᱤ ᱫᱚᱨᱠᱟᱨ ᱠᱟᱱ ᱜᱮᱭᱟ᱾ ᱦᱳᱭ, ᱦᱮᱸ ᱥᱮ? ᱵᱟᱠᱷᱟᱱ ᱡᱚᱛᱚ ᱦᱚᱲᱮᱢ ᱟᱬᱜᱚ ᱪᱟᱵᱟᱜᱼᱟ, ᱚᱠᱚᱭ ᱫᱚ ᱧᱮᱞᱟ ᱟᱨ? ᱦᱳᱭ, ᱦᱳᱭ, ᱦᱳᱭ᱾ ᱟᱹᱰᱤ ᱱᱟᱯᱟᱭ ᱠᱟᱛᱷᱟ ᱜᱮ ᱱᱟᱜ ᱠᱤᱱ ᱞᱟᱹᱭ ᱠᱮᱫ ᱛᱟᱵᱚᱱ ᱱᱚᱜᱼᱚᱭ ᱱᱚᱝᱠᱟ᱾ ᱛᱚ ᱪᱮᱫ ᱠᱚ ᱪᱮᱠᱟ ᱵᱟᱲᱟ ᱦᱩᱭᱩᱜ ᱠᱟᱱᱟ, ᱪᱮ ᱚᱞ ᱯᱟᱲᱦᱟᱣ ᱠᱚ ᱪᱮ ᱱᱚᱝᱠᱟ ᱚᱲᱟᱜ ᱠᱚᱨᱮ ᱜᱮ ᱢᱮᱱᱟᱜ ᱟᱠᱟᱫ ᱵᱚᱱᱟ? ᱦᱚᱸ, ᱚᱲᱟᱜ ᱠᱚᱨᱮ ᱜᱮ ᱱᱤᱛᱚᱜ ᱫᱚ ᱢᱮᱱᱟᱜ ᱚᱲᱟᱜ ᱠᱚᱨᱮ ᱜᱮ? ᱦᱳᱭ᱾ ᱟᱪᱪᱷᱟ, ᱟᱹᱰᱤ ᱱᱟᱯᱟᱭ ᱜᱮ ᱱᱟᱜ ᱠᱤᱱ ᱞᱟᱹᱭ ᱠᱮᱫᱼᱟ ᱛᱟᱵᱚᱱ᱾ ᱛᱚ ᱟᱵᱚᱣᱟᱜ ᱡᱟᱦᱟᱸ ᱞᱮᱠᱟ ᱢᱮᱱᱟᱜ ᱟᱠᱟᱫ ᱠᱟᱹᱢᱤ ᱦᱚᱨᱟ ᱠᱚ, ᱚᱱᱟ ᱠᱚᱵᱤᱱ ᱵᱟᱲᱟᱭ ᱟᱠᱟᱫ ᱪᱮ ᱵᱟᱝ ᱥᱟᱶᱛᱟ ᱨᱮᱱᱟᱜ? ᱟᱯᱮ ᱢᱟ ᱢᱟᱱᱮ ᱠᱩᱲᱤ ᱦᱚᱯᱚᱱ ᱠᱟᱱᱟ ᱯᱮ, ᱱᱤᱦᱟᱹᱛᱤ ᱵᱟᱰᱟᱭ ᱫᱚᱨᱠᱟᱨ ᱜᱮ, ᱡᱟᱦᱟᱸ ᱞᱮᱠᱟ ᱡᱚᱱᱚᱜ ᱜᱟᱞᱟᱝ ᱠᱚ, ᱦᱚᱸ, ᱵᱟᱲᱟᱭ ᱟᱠᱟᱫ ᱜᱮᱭᱟ ᱵᱚᱱ᱾ ᱵᱷᱤᱛ ᱯᱤᱸᱰᱟᱹ ᱡᱮᱨᱮᱲ ᱯᱚᱛᱟᱣ? ᱵᱟᱲᱟᱭ ᱜᱮᱭᱟ᱾ ᱦᱮᱸ? ᱵᱟᱲᱟᱭ ᱜᱮᱭᱟᱞᱤᱧ᱾ ᱵᱟᱲᱟᱭ ᱜᱮᱭᱟ ᱪᱮ ᱵᱤᱱ? ᱦᱳᱭ᱾ ᱯᱮᱲᱟ ᱵᱮᱵᱚᱦᱟᱨ ᱠᱚ? ᱦᱚᱸ, ᱵᱟᱲᱟᱭ ᱟᱠᱟᱫ ᱜᱮᱭᱟᱞᱤᱧ᱾ ᱥᱟᱹᱜᱟᱹᱭ ᱠᱚ, ᱚᱱᱟ ᱠᱚ? ᱥᱟᱹᱜᱟᱹᱭ ᱫᱚ ᱩᱱᱟᱹᱜ ᱩᱛᱟᱹᱨ ᱫᱚ ᱵᱟᱹᱞᱤᱧ ᱵᱟᱲᱟᱭᱟ᱾ ᱟᱪᱪᱷᱟ, ᱢᱟᱱᱮ ᱤᱱᱠᱟᱹ ᱫᱷᱟᱨᱟ? ᱦᱳᱭ᱾ ᱟᱹᱵᱤᱱ ᱫᱚ? ᱟᱹᱞᱤᱧ ᱦᱚᱸ᱾ ᱤᱱᱠᱟᱹ ᱫᱷᱟᱨᱟ ᱜᱮ? ᱤᱱᱠᱟᱹ ᱫᱷᱟᱨᱟ ᱜᱮ᱾ ᱟᱪᱪᱷᱟ᱾ ᱦᱳᱭ, ᱚᱱᱟ ᱠᱚ ᱱᱤᱦᱟᱹᱛᱤ ᱚᱱᱟ ᱠᱚᱫᱚ ᱵᱟᱲᱟᱭ ᱫᱚᱨᱠᱟᱨ ᱠᱟᱱ ᱜᱮᱭᱟ᱾ ᱛᱚ ᱢᱟᱨᱟᱝ ᱠᱚ ᱪᱮᱫ ᱞᱮᱠᱟ ᱵᱤᱱ ᱡᱚᱦᱟᱨ ᱟᱠᱚᱣᱟ ᱟᱨ ᱦᱩᱰᱤᱧ ᱠᱚ? ᱪᱮᱫ ᱞᱮᱠᱟ ᱱᱟᱦᱟᱜ? ᱢᱟᱱᱮ ᱢᱟᱨᱟᱝ ᱠᱚᱫᱚ ᱪᱮᱫ ᱞᱮᱠᱟ ᱵᱤᱱ ᱡᱚᱦᱟᱨ ᱟᱠᱚᱣᱟ? ᱢᱟᱨᱟᱝ ᱠᱚᱫᱚ ᱜᱚᱰ᱾ ᱦᱮᱸ᱾ ᱟᱨ ᱡᱟᱦᱟᱸ ᱦᱩᱰᱤᱧ ᱠᱚ ᱩᱱᱠᱩ ᱫᱚ ᱪᱷᱚᱜ ᱟᱠᱚ᱾ ᱪᱷᱚᱜ ᱪᱮ, ᱦᱳᱭ, ᱦᱳᱭ᱾ ᱦᱳᱭ᱾ ᱦᱳᱭ, ᱟᱵᱚᱣᱟᱜ ᱠᱟᱱ ᱜᱮᱭᱟ ᱱᱚᱣᱟ ᱫᱚ, ᱡᱟᱦᱟᱸ ᱛᱤᱱᱟᱹᱜ ᱜᱮ ᱢᱮᱱᱟᱜ ᱟᱠᱟᱫ ᱯᱮᱲᱟ ᱵᱮᱵᱚᱦᱟᱨ ᱠᱚ, ᱥᱟᱹᱜᱟᱹᱭ ᱠᱚ, ᱠᱟᱹᱢᱤ ᱦᱚᱨᱟ ᱠᱚ, ᱟᱵᱚᱣᱟᱜ ᱢᱟᱱᱮ ᱥᱟᱶᱛᱟ ᱨᱮᱱᱟᱜ ᱨᱤᱞᱮᱴᱮᱰ ᱤᱫᱤ ᱠᱟᱛᱮ ᱜᱮ ᱢᱮᱱᱟᱜ ᱟᱠᱟᱫ ᱪᱮ ᱚᱱᱟ ᱫᱚ᱾ ᱦᱳᱭ᱾ ᱦᱳᱭ, ᱟᱨ ᱱᱚᱝᱠᱟᱱᱟᱜ ᱢᱟ ᱡᱟᱦᱟᱸ ᱪᱮ ᱮᱴᱟᱜ ᱪᱷᱟᱹᱛᱤᱠ ᱠᱚᱨᱮ ᱪᱮ ᱮᱴᱟᱜ ᱤᱭᱟᱹ ᱠᱚᱨᱮ ᱢᱟ ᱚᱱᱠᱟ ᱢᱟ ᱵᱟᱭ ᱧᱮᱞᱚᱜᱼᱟ ᱪᱮ, ᱦᱳᱭ᱾ ᱟᱵᱚᱣᱟᱜ ᱠᱚᱨᱮ ᱜᱮ᱾ ᱦᱳᱭ᱾ ᱴᱷᱤᱠ ᱜᱮᱭᱟ, ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱠᱤᱱ ᱞᱟᱹᱭ ᱵᱟᱲᱟ ᱠᱮᱜᱼᱟ ᱛᱟᱵᱚᱱ ᱱᱩᱠᱤᱱ, ᱡᱟᱦᱟᱸ ᱪᱮ ᱱᱩᱠᱤᱱ ᱫᱚ ᱱᱟᱜ ᱫᱚᱞᱥᱚᱨᱟ ᱠᱷᱚᱱᱟᱜ ᱠᱤᱱ ᱦᱮᱡ ᱟᱠᱟᱱᱟ ᱛᱟᱵᱚᱱ ᱱᱚᱰᱮ ᱥᱯᱳᱨᱴ ᱧᱮᱞ᱾ ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱛᱟᱵᱚ ᱱᱩᱠᱩ ᱠᱟᱹᱴᱤᱡ ᱠᱟᱹᱴᱤᱡ ᱱᱩᱠᱩ ᱠᱚᱲᱟ ᱜᱤᱫᱽᱨᱟᱹ ᱠᱚᱣᱟᱜ ᱱᱤᱛᱚᱜ ᱡᱟᱦᱟᱸ ᱥᱮ 200 ᱢᱤᱴᱟᱨ ᱫᱟᱹᱲ ᱦᱮᱯᱨᱟᱣ ᱢᱮᱱᱟᱜ ᱟᱠᱟᱫ, ᱟᱹᱰᱤ ᱴᱩᱭᱩᱨ ᱠᱚ ᱫᱟᱹᱲ ᱠᱮᱜᱼᱟ ᱛᱟᱵᱚᱱ, ᱩᱱᱟᱹᱜ ᱥᱯᱤᱰ ᱠᱚ ᱫᱟᱹᱲ ᱠᱮᱜᱼᱟ, ᱟᱹᱰᱤ ᱨᱮᱡ᱾ ᱩᱱᱟᱹᱜ ᱥᱯᱤᱰ ᱠᱚ ᱫᱟᱹᱲ ᱠᱮᱜᱼᱟ, ᱟᱯᱮ ᱯᱮ ᱧᱮᱞ ᱫᱟᱲᱮᱭᱟᱠᱚ ᱠᱟᱱ ᱜᱮᱭᱟ, ᱟᱹᱰᱤ ᱥᱯᱤᱰ, ᱯᱩᱨᱟᱹ ᱴᱷᱚᱠᱚᱨ ᱴᱷᱚᱠᱚᱨ ᱠᱚ ᱦᱩᱭ ᱜᱚᱫ ᱮᱱ ᱜᱮᱭᱟ᱾ ᱱᱤᱛᱚᱜ ᱯᱷᱟᱭᱱᱟᱞ ᱨᱟᱣᱩᱱᱰ ᱨᱮ ᱡᱟᱦᱟᱸ ᱜᱤᱫᱽᱨᱟᱹ ᱠᱚ ᱫᱟᱹᱲ ᱠᱚ ᱛᱟᱵᱚ ᱟᱨ ᱯᱚᱨᱮ ᱨᱮ ᱦᱩᱭᱩᱜᱼᱟ᱾ ᱟᱹᱰᱤ ᱱᱟᱯᱟᱭ ᱫᱟᱹᱲ ᱯᱮ ᱜᱤᱫᱽᱨᱟᱹ ᱠᱚ᱾ ᱦᱳᱭ ᱟᱵᱚ ᱫᱟᱹᱲ ᱦᱮᱯᱨᱟᱣ ᱨᱮᱱᱟᱜ ᱥᱤᱨᱯᱟᱹ ᱠᱟᱱᱟ ᱟᱨ ᱵᱟᱝ ᱯᱨᱟᱭᱤᱡᱽ ᱠᱟᱱᱟ ᱛᱟᱵᱚᱱ, ᱮᱢ ᱪᱟᱞᱟᱫ ᱠᱤᱱᱟ ᱠᱚ ᱚᱱᱮ ᱚᱱᱠᱟ ᱜᱤᱯᱷᱴ ᱥᱟᱶᱛᱮ ᱚᱱᱮ ᱚᱱᱠᱟ ᱚᱱᱟ ᱢᱮᱰᱮᱞ ᱦᱟᱸᱜ ᱠᱚ ᱮᱢ ᱪᱟᱞ ᱟᱹᱠᱤᱱ ᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ ᱱᱚᱜᱼᱚ ᱱᱚᱝᱠᱟ᱾ ᱢᱮᱱ ᱢᱮ, ᱢᱮᱱ ᱢᱮ᱾ ᱱᱩᱠᱤᱱ ᱦᱟᱸᱜ ᱛᱟᱵᱚᱱ ᱥᱮᱠᱮᱱᱰ ᱯᱨᱟᱭᱤᱡᱽ, ᱱᱩᱠᱤᱱ ᱯᱷᱟᱨᱥᱴ ᱯᱨᱟᱭᱤᱡᱽ, ᱱᱩᱠᱤᱱ ᱥᱮᱠᱮᱱᱰ ᱯᱨᱟᱭᱤᱡᱽ᱾ ᱥᱮᱠᱮᱱᱰ ᱯᱨᱟᱭᱤᱡᱽ ᱫᱚᱠᱤᱱ ᱡᱟᱦᱟᱱᱟᱜ ᱛᱟᱵᱚᱱ ᱱᱚᱣᱟ ᱠᱚ ᱮᱢ ᱪᱟᱞ ᱟᱹᱠᱤᱱ ᱠᱟᱱᱟ ᱛᱟᱵᱚᱱ᱾ ᱱᱚᱣᱟ ᱫᱚ ᱡᱟᱦᱟᱸ ᱥᱮ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱦᱮᱸ ᱞᱮᱱᱟ ᱛᱟᱵᱚᱱ, ᱚᱱᱟ ᱨᱮᱱᱟᱜ ᱥᱤᱨᱯᱟᱹ ᱜᱮ ᱦᱟᱸᱜ ᱱᱤᱛᱚᱜ ᱱᱟᱜ ᱠᱚ ᱮᱢ ᱪᱟᱞ ᱟᱹᱠᱤᱱ ᱠᱟᱱᱟ᱾ ᱱᱚᱜᱼᱚᱭ ᱜᱤᱯᱷᱴ ᱧᱮᱞ ᱫᱟᱲᱮᱭᱟᱜ ᱠᱟᱱ ᱜᱮᱭᱟ ᱯᱮ, ᱟᱹᱰᱤ ᱱᱟᱯᱟᱭ ᱜᱮ ᱱᱟᱜ ᱛᱟᱵᱚᱱ ᱱᱚᱜᱼᱚᱭ ᱱᱚᱝᱠᱟ ᱥᱤᱨᱯᱟᱹ ᱞᱮᱠᱟ ᱛᱮᱠᱤᱱ ᱪᱟᱞᱟ ᱵᱤᱸᱫᱩ ᱨᱟᱢ ᱫᱟ᱾ ᱱᱚᱣᱟ ᱫᱚ ᱱᱟᱜ ᱛᱟᱵᱚᱱ ᱫᱚᱥᱟᱨ ᱥᱤᱨᱯᱟᱹ, ᱥᱮᱠᱮᱱᱰ ᱯᱨᱟᱭᱤᱡᱽ ᱞᱮᱠᱟᱛᱮ ᱱᱟᱦᱟᱜ ᱮᱢ ᱪᱟᱞ ᱟᱹᱠᱤᱱ ᱠᱟᱱᱟ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱴᱷᱤᱞᱤ ᱫᱤᱯᱤᱞ ᱠᱟᱛᱮ ᱫᱟᱹᱲ ᱦᱮᱯᱨᱟᱣ ᱛᱟᱦᱮᱸ ᱞᱮᱱᱟ ᱛᱟᱵᱚᱱ ᱚᱱᱤᱠ ᱥᱚᱫᱚᱣᱲᱚ, ᱛᱚ ᱚᱱᱟ ᱨᱮᱱᱟᱜ ᱥᱤᱨᱯᱟᱹ ᱠᱟᱱᱟ ᱛᱟᱵᱚᱱ ᱱᱚᱣᱟ ᱫᱚ, ᱜᱤᱯᱷᱴ ᱱᱟᱦᱟᱜ ᱯᱮ᱾ ᱱᱚᱜᱼᱚᱭ ᱱᱚᱝᱠᱟ ᱧᱮᱞ ᱪᱚ ᱠᱮᱫ ᱵᱚᱱᱟᱹᱧ ᱱᱚᱣᱟ ᱛᱮᱦᱮᱧᱟᱜ ᱵᱷᱤᱰᱤᱭᱳ ᱛᱟᱵᱚᱱ, ᱱᱚᱣᱟ ᱨᱩᱛ ᱜᱷᱩᱴᱩ ᱥᱯᱳᱨᱴ ᱟᱹᱰᱤ ᱱᱟᱯᱟᱭ ᱜᱮ ᱱᱟᱦᱟᱜ ᱠᱚ ᱦᱩᱭ ᱥᱟᱹᱛ ᱪᱚ ᱠᱮᱫᱼᱟ ᱛᱟᱵᱚᱱ, ᱟᱨ ᱟᱹᱰᱤ ᱥᱚᱠᱛᱚ ᱜᱮ ᱱᱟᱦᱟᱜ ᱠᱚ ᱵᱷᱤᱲ ᱞᱮᱱᱟ ᱛᱟᱵᱚᱱ, ᱟᱨ ᱟᱹᱰᱤ ᱱᱟᱯᱟᱭ ᱱᱟᱯᱟᱭ ᱠᱷᱮᱞ ᱠᱚᱜᱮ ᱛᱟᱵᱚᱱ ᱦᱩᱭ ᱥᱟᱹᱛ ᱮᱱᱟ, ᱟᱨ ᱡᱟᱦᱟᱸ ᱛᱟᱵᱚᱱ ᱯᱨᱟᱭᱤᱡᱽ ᱠᱚ ᱛᱟᱦᱮᱸ ᱞᱮᱱᱟ, ᱟᱹᱰᱤ ᱱᱟᱯᱟᱭ ᱱᱟᱯᱟᱭ ᱯᱨᱟᱭᱤᱡᱽ ᱠᱚᱜᱮ ᱛᱟᱦᱮᱸ ᱞᱮᱱᱟ᱾ ᱚᱱᱟ ᱥᱟᱶᱛᱮ ᱱᱚᱜᱼᱚ ᱱᱚᱝᱠᱟᱱᱟᱜ ᱵᱚ ᱠᱩᱞᱤ ᱵᱟᱲᱟ ᱧᱚᱜ ᱠᱮᱫ ᱠᱚᱣᱟ, ᱦᱟᱸᱥᱮ ᱪᱷᱚᱲᱮ ᱚᱠᱟ ᱞᱮᱠᱟ ᱨᱟᱹᱥᱠᱟᱹ ᱨᱟᱹᱥᱠᱟᱹ ᱠᱚ ᱵᱩᱡᱷᱟᱹᱣ ᱠᱮᱫᱼᱟ ᱛᱟᱵᱚᱱ ᱫᱤᱥᱚᱢ ᱦᱚᱲ ᱠᱚ ᱱᱟᱦᱟᱜ᱾ ᱟᱨ ᱟᱹᱰᱤ ᱱᱟᱯᱟᱭ ᱜᱮ ᱱᱟᱦᱟᱜ ᱛᱟᱵᱚᱱ ᱥᱟᱡᱟᱣ ᱠᱚᱦᱚᱸ, ᱟᱹᱰᱤ ᱱᱟᱯᱟᱭ ᱜᱮ ᱱᱟᱦᱟᱜ ᱱᱚᱣᱟ ᱯᱷᱤᱞᱰ ᱥᱟᱡᱟᱣ ᱠᱚ, ᱰᱮᱠᱳᱨᱮᱥᱚᱱ ᱠᱚ ᱟᱹᱰᱤ ᱱᱟᱯᱟᱭ ᱜᱮ ᱱᱟᱦᱟᱜ ᱛᱟᱵᱚᱱ ᱠᱚ ᱠᱚᱨᱟᱣ ᱠᱟᱜᱼᱟ ᱠᱚᱢᱤᱴᱤ ᱠᱚᱲᱟ ᱠᱚ᱾ ᱛᱚ ᱴᱷᱤᱠ ᱜᱮᱭᱟ ᱱᱟᱦᱟᱜ, ᱱᱚᱣᱟ ᱵᱷᱤᱰᱤᱭᱳ ᱧᱮᱞ ᱠᱟᱛᱮ ᱚᱠᱟ ᱞᱮᱠᱟ ᱯᱮ ᱵᱩᱡᱷᱟᱹᱣᱮᱫᱼᱟ, ᱚᱱᱟ ᱫᱚ ᱠᱚᱢᱮᱱᱴ ᱠᱟᱛᱮ ᱜᱮ ᱱᱟᱦᱟᱜ ᱞᱟᱹᱭ ᱛᱟᱵᱚᱱ ᱯᱮ᱾ ᱟᱨ ᱡᱟᱦᱟᱸᱭ ᱠᱚ ᱱᱟᱦᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ, ᱮᱱᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾